ᱱᱮᱢᱥᱮᱠ ᱠᱷᱨᱤᱥᱴᱟᱱ ᱢᱮᱱᱟᱜ ᱵᱚᱱᱟ, ᱱᱚᱢᱤᱱᱟᱞ ᱠᱷᱨᱤᱥᱴᱟᱱ, ᱧᱩᱛᱩᱢ ᱛᱮ ᱤᱥᱟᱹᱭ᱾ ᱵᱟᱵᱟᱧᱪᱟᱣᱤᱡ ᱚᱠᱚᱭ ᱠᱟᱱᱟᱭ, ᱚᱠᱚᱭ ᱦᱚᱛᱮᱛᱮ ᱵᱟᱧᱪᱟᱣ ᱧᱟᱢᱚᱜᱼᱟ ᱟᱨ ᱚᱠᱚᱭ ᱵᱟᱧᱪᱟᱣ ᱫᱚᱭ ᱮᱢᱚᱜᱼᱟ, ᱚᱱᱟ ᱡᱤᱱᱤᱥ ᱫᱚ ᱛᱮᱦᱮᱧ ᱫᱚ ᱵᱟᱵᱚᱱ ᱵᱟᱰᱟᱭ ᱠᱟᱜᱼᱟ ᱥᱮ ᱵᱟᱵᱚᱱ ᱩᱨᱩᱢ ᱩᱛᱟᱹᱨ ᱠᱟᱜᱼᱟ᱾ ᱭᱮᱥᱟᱭᱟ ᱱᱟᱵᱤ 60 ᱟᱨ ᱯᱟᱹᱦᱤᱞ ᱠᱟᱹᱞᱤ ᱯᱟᱲᱦᱟᱣ ᱟᱸᱡᱚᱢ ᱵᱚᱱᱟᱹᱧ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱵᱮᱨᱮᱫ ᱢᱮ, ᱡᱷᱟᱞᱠᱟᱣ ᱢᱮ, ᱮᱱᱛᱮ ᱟᱢᱟᱜ ᱢᱟᱨᱥᱟᱞ ᱫᱚ ᱦᱮᱡ ᱟᱠᱟᱱᱟ ᱟᱨ ᱯᱨᱚᱵᱷᱩᱣᱟᱜ ᱴᱷᱚᱱᱚᱠ ᱫᱚ ᱟᱢ ᱪᱮᱛᱟᱱ ᱨᱮ ᱨᱟᱠᱟᱵ ᱟᱠᱟᱱᱟ᱾ ᱫᱮᱞᱟ ᱥᱟᱱᱟᱢ ᱠᱚ ᱢᱮᱫ ᱵᱚᱱ ᱡᱟᱹᱯᱤᱫᱟ ᱟᱨ ᱤᱧ ᱠᱷᱟᱴᱚ ᱛᱮ ᱯᱨᱚᱵᱷᱩ ᱴᱷᱮᱱ ᱠᱚᱭ ᱛᱟᱵᱚᱱᱟ᱾ ᱢᱟᱱ ᱟᱨ ᱢᱚᱦᱤᱢᱟ ᱛᱮ ᱯᱮᱨᱮᱡ ᱟᱠᱟᱱ ᱪᱚᱴ ᱨᱮ ᱥᱟᱱᱟᱢ ᱫᱟᱲᱮ ᱡᱤᱣᱤ ᱤᱥᱚᱨ ᱵᱟᱵᱟ, ᱜᱩᱱ ᱢᱟᱱ ᱟᱨ ᱡᱚᱦᱟᱨ ᱞᱮ ᱮᱢᱟᱢ ᱠᱟᱱᱟ ᱯᱨᱚᱵᱷᱩ, ᱱᱤᱭᱟᱹ ᱥᱚᱢᱚᱭ ᱟᱨ ᱱᱤᱭᱟᱹ ᱚᱠᱛᱮ ᱨᱮ᱾ ᱪᱮᱫᱟᱜ ᱡᱮ ᱯᱨᱚᱵᱷᱩ, ᱟᱢ ᱫᱚ ᱮᱱᱟᱱ ᱥᱮᱛᱟᱜ ᱠᱷᱚᱱ ᱱᱤᱛ ᱦᱟᱹᱵᱤᱡ ᱛᱮ ᱟᱞᱮ ᱡᱚᱛᱚ ᱠᱚ ᱛᱩᱞᱩᱡ ᱮᱢ ᱛᱟᱦᱮᱸᱭᱮᱱᱟ ᱵᱟᱵᱟ᱾ ᱟᱨ ᱯᱨᱚᱵᱷᱩ, ᱟᱢᱨᱮᱱ ᱵᱤᱵᱷᱤᱱᱱᱚ ᱚᱱᱠᱟ ᱫᱟᱥ ᱟᱨ ᱫᱟᱥᱤ ᱦᱚᱛᱮ ᱛᱮ ᱯᱨᱚᱵᱷᱩ ᱟᱢᱟᱜ ᱠᱟᱛᱷᱟ ᱠᱚᱞᱮ ᱜᱟᱯᱟᱞᱢᱟᱨᱟᱣ ᱠᱮᱫᱟ, ᱟᱨ ᱞᱮ ᱟᱸᱡᱚᱢ ᱠᱮᱫᱟ, ᱟᱨ ᱞᱮ ᱜᱟᱸᱰᱚᱱ ᱠᱮᱫᱟ ᱯᱨᱚᱵᱷᱩ᱾ ᱚᱱᱟᱛᱮ ᱟᱹᱰᱤ ᱩᱛᱟᱹᱨ ᱥᱟᱨᱦᱟᱣ ᱞᱮ ᱮᱢᱟᱢ ᱠᱟᱱᱟ ᱵᱟᱵᱟ ᱤᱥᱥᱚᱨ᱾ ᱟᱢ ᱫᱚ ᱪᱚᱴ ᱨᱮᱱ ᱥᱚᱱᱚᱛ ᱩᱛᱟᱹᱨ ᱤᱥᱥᱚᱨ ᱠᱟᱱᱟᱢ, ᱟᱞᱮ ᱫᱚ ᱠᱟᱹᱭ ᱢᱟᱱᱣᱟ ᱠᱟᱱᱟᱞᱮ ᱯᱨᱚᱵᱷᱩ ᱡᱤᱥᱩ᱾ ᱟᱢ ᱥᱟᱢᱟᱝ ᱨᱮ ᱯᱨᱚᱵᱷᱩ ᱟᱞᱮ ᱛᱤᱸᱜᱩ ᱨᱮᱭᱟᱜ ᱡᱳᱜᱽᱜᱚ ᱥᱮ ᱞᱮᱠ ᱞᱮ ᱵᱟᱝ ᱠᱟᱱᱟ᱾ ᱟᱞᱮ ᱠᱚᱣᱟᱜ ᱠᱟᱹᱭ ᱟᱨ ᱜᱷᱟᱹᱴᱤᱢ ᱥᱟᱵ ᱞᱮᱠᱷᱟᱱ ᱫᱷᱩᱲᱤ ᱵᱟᱨᱟᱠ ᱚᱴᱟᱝ ᱞᱮᱠ ᱞᱮ ᱛᱟᱦᱮᱸ ᱠᱟᱱᱟ᱾ ᱢᱮᱱᱠᱷᱟᱱ ᱟᱢᱟᱜ ᱵᱤᱱ ᱢᱩᱪᱟᱹᱫ ᱫᱩᱞᱟᱹᱲ ᱛᱮᱢ ᱫᱩᱞᱟᱹᱲ ᱟᱠᱟᱫ ᱞᱮᱭᱟ ᱟᱨ ᱟᱢ ᱨᱮᱱ ᱜᱤᱫᱽᱨᱟᱹ ᱦᱩᱭᱩᱜ ᱨᱮ ᱮᱠ ᱛᱤᱨᱮᱢ ᱮᱢᱟᱫ ᱞᱮᱭᱟ ᱵᱟᱵᱟ᱾ ᱯᱨᱚᱵᱷᱩ, ᱚᱱᱟᱛᱮ ᱱᱤᱭᱟᱹ ᱚᱠᱛᱮ, ᱱᱤᱭᱟᱹ ᱥᱚᱢᱚᱭ ᱨᱮ ᱯᱨᱚᱵᱷᱩ, ᱛᱤᱱᱟᱹᱜ ᱞᱮ ᱡᱟᱨᱣᱟ ᱟᱠᱟᱱ ᱱᱚᱰᱮ, ᱠᱟᱹᱴᱤᱡ ᱠᱷᱚᱱ ᱞᱟᱹᱴᱩ ᱯᱨᱚᱵᱷᱩ, ᱟᱞᱮ ᱥᱟᱱᱟᱢ ᱠᱚ ᱟᱢ ᱴᱷᱮᱱ ᱞᱮ ᱡᱤᱢᱟᱹᱭᱮᱱᱟ ᱵᱟᱵᱟ᱾ ᱯᱨᱚᱵᱷᱩ, ᱟᱢ ᱥᱚᱱᱚᱛ ᱡᱤᱣᱤ ᱦᱚᱛᱮ ᱛᱮ ᱟᱹᱭᱩᱨ ᱥᱩᱛᱩᱜ ᱞᱮᱢ, ᱟᱞᱮᱭᱟᱜ ᱢᱚᱱ ᱚᱱᱛᱚᱨ ᱠᱚ ᱡᱷᱤᱡ ᱛᱟᱞᱮ ᱢᱮ ᱯᱨᱚᱵᱷᱩ ᱡᱤᱥᱩ, ᱟᱨ ᱚᱱᱠᱟᱛᱮ ᱟᱢᱟᱜ ᱠᱟᱛᱷᱟ ᱠᱚᱞᱮ ᱵᱩᱡᱷᱟᱹᱣ ᱫᱟᱲᱮᱭᱟᱜ ᱞᱟᱹᱜᱤᱫ ᱛᱮ ᱥᱮᱨᱢᱟ ᱠᱷᱚᱱ ᱵᱩᱫ ᱟᱹᱠᱤᱞ ᱜᱮᱭᱟᱱ ᱮᱢᱟ ᱞᱮ ᱢᱮ᱾ ᱵᱟᱵᱟ ᱤᱥᱥᱚᱨ, ᱟᱢ ᱨᱮᱱ ᱜᱤᱫᱽᱨᱟᱹ ᱞᱮᱠᱟᱛᱮ ᱱᱚᱰᱮ ᱛᱤᱸᱜᱩ ᱟᱠᱟᱱ ᱯᱨᱚᱵᱷᱩ, ᱤᱧ ᱱᱤᱡᱚᱨ ᱟᱵᱚ ᱯᱩᱲᱤ ᱜᱤᱧ ᱵᱟᱵᱟ ᱯᱨᱚᱵᱷᱩ ᱡᱤᱥᱩ, ᱟᱢ ᱴᱷᱮᱱ ᱡᱤᱢᱟᱹᱜ ᱠᱟᱱᱟ, ᱴᱮᱦᱟᱴᱚᱜ ᱠᱟᱹᱱᱟᱹᱧ, ᱵᱷᱚᱨᱥᱟᱜ ᱠᱟᱹᱱᱟᱹᱧ ᱵᱟᱵᱟ᱾ ᱤᱧᱟᱹᱜ ᱟᱲᱟᱝ, ᱤᱧᱟᱹᱜ ᱢᱚᱪᱟ, ᱤᱧᱟᱹᱜ ᱞᱩᱴᱤ ᱡᱚᱛᱚ ᱫᱚ ᱟᱢ ᱴᱷᱮᱱ ᱡᱤᱢᱟᱹᱭᱮᱫᱟ ᱯᱨᱚᱵᱷᱩ᱾ ᱟᱢ ᱜᱮ ᱫᱮ ᱨᱚᱲ ᱦᱚᱪᱚᱧ ᱢᱮ ᱵᱟᱵᱟ᱾ ᱟᱨ ᱱᱚᱰᱮ ᱛᱤᱱᱟᱹᱜ ᱞᱮ ᱫᱩᱲᱩᱵ ᱟᱠᱟᱱ ᱟᱢ ᱨᱮᱱ ᱜᱤᱫᱽᱨᱟᱹ ᱠᱚ ᱥᱟᱱᱟᱢ ᱠᱚ ᱯᱨᱚᱵᱷᱩ ᱡᱮᱢᱚᱱ ᱟᱢ ᱞᱮ ᱥᱟᱨᱦᱟᱣ ᱥᱮᱨᱮᱧ ᱫᱟᱲᱮᱭᱟᱜ ᱱᱚᱣᱟ ᱥᱚᱢᱚᱭ, ᱱᱚᱣᱟ ᱚᱠᱛᱮ, ᱟᱨ ᱤᱧᱟᱹᱜ ᱡᱚᱛᱚ ᱱᱚᱣᱟ ᱫᱟᱢᱟᱱᱟᱜ ᱠᱟᱛᱷᱟ ᱠᱚ ᱡᱚᱛᱚ ᱟᱢ ᱴᱷᱮᱱ ᱡᱤᱢᱟᱹ ᱠᱟᱛᱮ ᱠᱚᱭ ᱠᱮᱫᱟ ᱞᱮ ᱵᱟᱵᱟᱧᱪᱟᱣᱤᱡ ᱱᱟᱥᱟᱨᱮ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱫᱮᱞᱟ ᱱᱤᱭᱟᱹ ᱚᱠᱛᱮ ᱨᱮ ᱱᱚᱰᱮ ᱵᱚᱱ ᱧᱮᱞ ᱠᱮᱫᱟ ᱟᱨ ᱴᱚᱯᱤᱠ ᱞᱮᱠᱟᱛᱮ ᱱᱚᱰᱮ ᱚᱞ ᱟᱠᱟᱱᱟ ᱱᱚᱣᱟ ᱯᱨᱳᱜᱨᱟᱢ ᱥᱤᱴ ᱨᱮ, ᱪᱮᱫ ᱢᱮᱱᱮᱫ ᱠᱟᱱᱟ ᱚᱸᱰᱮ ᱫᱚ? ᱵᱮᱨᱮᱫ ᱢᱮ ᱢᱮᱱᱮᱫ ᱠᱟᱱᱟ ᱟᱨ ᱢᱟᱨᱥᱟᱞᱚᱜ ᱢᱮ᱾ ᱡᱮᱥᱟᱭᱟ 60 ᱦᱟᱹᱴᱤᱧ ᱨᱮᱭᱟᱜ ᱟᱨ 1 ᱠᱟᱹᱞᱤ ᱨᱮᱵᱚᱱ ᱧᱮᱞ ᱠᱮᱫᱟ᱾ ᱥᱟᱹᱨᱤᱜᱮ ᱱᱚᱰᱮ ᱛᱮᱦᱮᱧ ᱫᱚ ᱱᱚᱣᱟ ᱵᱤᱥᱮᱥ ᱠᱟᱛᱷᱟ ᱫᱚ ᱱᱩᱠᱩ ᱡᱤᱦᱩᱫᱤ ᱠᱚᱭ ᱢᱮᱛᱟ ᱠᱚ ᱠᱟᱱᱟ, ᱤᱥᱨᱟᱭᱮᱞ ᱠᱚᱭ ᱢᱮᱛᱟ ᱠᱚ ᱠᱟᱱᱟ, ᱤᱵᱨᱤ ᱠᱚ ᱦᱚᱲᱮ ᱢᱮᱛᱟ ᱠᱚ ᱠᱟᱱᱟ ᱯᱨᱚᱵᱷᱩ ᱡᱤᱥᱩ ᱢᱟᱹᱥᱤ ᱫᱚ, ᱵᱮᱨᱮᱫ ᱢᱮ, ᱵᱮᱨᱮᱫ ᱢᱮ᱾ ᱟᱨ ᱪᱮᱫ ᱮ ᱢᱮᱛᱟᱭ ᱠᱟᱱᱟ? ᱢᱟᱨᱥᱟᱞᱚᱜ ᱢᱮ ᱥᱮ ᱡᱷᱟᱞᱠᱟᱣᱜ ᱢᱮ᱾ ᱯᱟᱹᱦᱤᱞ ᱛᱮᱫᱚ ᱟᱵᱚ ᱡᱟᱦᱟᱸᱭ ᱜᱮᱵᱚᱱ ᱱᱚᱣᱟ ᱵᱚᱱ ᱢᱮᱱ ᱠᱮᱭᱟ, ᱵᱮᱨᱮᱫ ᱢᱮ ᱫᱚ ᱪᱮᱫᱟᱜ ᱵᱚᱱ ᱢᱮᱛᱟᱣ ᱠᱚᱣᱟ? ᱛᱮᱦᱮᱧ ᱥᱟᱫᱷᱟᱨᱚᱱ ᱨᱩᱯ ᱛᱮᱵᱚᱱ ᱢᱮᱱ ᱞᱮᱠᱷᱟᱱ ᱵᱮᱨᱮᱫ ᱢᱮ, ᱡᱟᱦᱟᱸᱭ ᱜᱮ ᱫᱩᱲᱩᱵ ᱟᱠᱟᱱ, ᱩᱱᱤ ᱫᱚ ᱪᱤᱠᱟ ᱦᱚᱪᱚᱭᱮ ᱵᱚᱱ ᱢᱮᱱᱟ, ᱢᱟ ᱵᱮᱨᱮᱫ ᱢᱮ, ᱢᱟ ᱛᱤᱸᱜᱩᱜ ᱢᱮ, ᱛᱚᱵᱮ ᱟᱢ ᱫᱚ ᱛᱟᱲᱟᱢ ᱢᱮ ᱟᱨ ᱟᱢ ᱫᱚ ᱠᱟᱹᱢᱤᱭ ᱢᱮ᱾ ᱤᱥᱚᱨ ᱵᱟᱵᱟ ᱩᱱᱠᱩ ᱤᱥᱨᱟᱭᱮᱞ ᱠᱚ, ᱡᱤᱦᱩᱫᱤ ᱠᱚᱦᱚᱸ ᱚᱱᱟ ᱠᱟᱛᱷᱟᱭ ᱢᱮᱛᱟ ᱠᱚ ᱠᱟᱱᱟ ᱡᱮ ᱟᱢ ᱫᱚ ᱵᱮᱨᱮᱫ ᱢᱮ, ᱟᱯᱮ ᱫᱚ ᱵᱮᱨᱮᱫ ᱯᱮ ᱟᱨ ᱛᱤᱸᱜᱩᱜ ᱯᱮ, ᱟᱨ ᱛᱤᱸᱜᱩ ᱠᱟᱛᱮ ᱟᱯᱮ ᱫᱚ ᱤᱥᱚᱨᱟᱜ ᱴᱷᱚᱱᱚᱠ ᱫᱚ ᱟᱯᱮ ᱫᱚ ᱥᱚᱫᱚᱨ ᱯᱮ, ᱚᱱᱟᱭ ᱢᱮᱱᱮᱫ ᱠᱟᱱᱟ᱾ ᱥᱟᱹᱨᱤ ᱠᱟᱱ ᱜᱮᱭᱟ, ᱛᱮᱦᱮᱧ ᱤᱥᱨᱟᱭᱮᱞ ᱠᱚ ᱞᱟᱹᱜᱤᱫ ᱛᱮ ᱟᱵᱚ ᱵᱚᱱ ᱵᱟᱰᱟᱭ ᱜᱮᱭᱟ, ᱥᱚᱥᱛᱚᱨ ᱨᱮ ᱚᱞ ᱟᱠᱟᱱᱟ ᱯᱩᱥᱴᱟᱹᱣ ᱛᱮ, ᱤᱥᱚᱨ ᱵᱟᱵᱟ ᱫᱚ ᱤᱥᱨᱟᱭᱮᱞ ᱠᱚ ᱞᱟᱹᱜᱤᱫ ᱛᱮ, ᱤᱥᱚᱨ ᱵᱟᱵᱟ ᱫᱚ ᱩᱱᱠᱩ ᱡᱤᱦᱩᱫᱤ ᱠᱚ ᱞᱟᱹᱜᱤᱫ ᱛᱮ ᱡᱤᱥᱩ ᱢᱟᱹᱥᱤ ᱫᱚ ᱱᱚᱣᱟ ᱫᱷᱟᱹᱨᱛᱤ ᱛᱮ ᱠᱩᱞ ᱞᱮᱫᱮᱭᱟ᱾ 2000 ᱵᱚᱪᱷᱚᱨ ᱞᱟᱦᱟᱨᱮ ᱵᱮᱛᱞᱮᱦᱮᱢ ᱱᱚᱜᱚᱨ ᱨᱮ ᱚᱠᱟᱴᱟᱜ ᱡᱤᱥᱩ ᱢᱟᱹᱥᱤ ᱩᱱᱤ ᱫᱚᱭ ᱡᱟᱱᱟᱢ ᱞᱮᱱ᱾ ᱟᱨ ᱩᱱᱠᱩ ᱫᱚ ᱤᱥᱚᱨ ᱵᱟᱵᱟ ᱫᱚ ᱩᱱᱠᱩ ᱠᱚ ᱞᱟᱹᱜᱤᱫ ᱛᱮ ᱟᱹᱰᱤ ᱢᱟᱨᱟᱝ ᱫᱟᱭ, ᱟᱹᱰᱤ ᱢᱟᱨᱟᱝ ᱫᱟᱭᱟ, ᱟᱹᱰᱤ ᱢᱟᱨᱟᱝ ᱫᱩᱞᱟᱹᱲ, ᱟᱹᱰᱤ ᱢᱟᱨᱟᱝ ᱩᱱᱠᱩ ᱞᱟᱹᱜᱤᱫ ᱛᱮ ᱪᱮᱫ ᱛᱟᱦᱮᱸ ᱠᱟᱱ ᱛᱟᱭᱟ? ᱨᱮᱥᱯᱚᱱᱥᱤᱵᱤᱞᱤᱴᱤ᱾ ᱟᱨ ᱚᱱᱟᱛᱮ ᱤᱥᱚᱨ ᱵᱟᱵᱟ ᱫᱚ ᱩᱱᱠᱩ ᱠᱚ ᱞᱟᱹᱜᱤᱫ ᱛᱮ ᱦᱮᱡ ᱠᱟᱛᱮ ᱱᱚᱣᱟ ᱡᱮᱥᱟᱭ ᱱᱟᱵᱤ ᱫᱚᱭ ᱢᱮᱛᱟᱭ ᱠᱟᱱᱟ, ᱢᱟ ᱩᱱᱠᱩ ᱡᱤᱦᱩᱫᱤ ᱠᱚᱫᱚ, ᱢᱟ ᱩᱱᱠᱩ ᱤᱥᱨᱟᱭᱮᱞ ᱠᱚᱫᱚ ᱟᱢ ᱫᱚ ᱢᱮᱛᱟᱣ ᱠᱚ ᱢᱮ, ᱵᱮᱨᱮᱫ ᱯᱮ, ᱮᱵᱷᱮᱱᱚᱜ ᱯᱮ, ᱟᱨ ᱟᱯᱮ ᱫᱚ ᱡᱷᱟᱞᱠᱟᱣ ᱯᱮ ᱥᱮ ᱢᱟᱨᱥᱟᱞᱚᱜ ᱯᱮ, ᱚᱱᱟᱭ ᱢᱮᱛᱟ ᱠᱚ ᱠᱟᱱᱟ᱾ ᱛᱮᱦᱮᱧ ᱟᱵᱚ ᱫᱚ ᱱᱚᱣᱟ ᱥᱚᱢᱚᱭ, ᱱᱚᱣᱟ ᱚᱠᱛᱮ ᱨᱮ ᱟᱵᱚ ᱫᱚ ᱪᱮᱫ ᱵᱚᱱ ᱦᱮᱡ ᱛᱤᱭᱟᱹᱜ ᱠᱟᱜᱼᱟ? ᱟᱵᱚ ᱫᱚ ᱢᱟᱨᱟᱝ ᱫᱤᱱ ᱥᱚᱢᱚᱭ, ᱥᱮ ᱵᱟᱝ? ᱢᱟᱨᱟᱝ ᱫᱤᱱ ᱥᱚᱢᱚᱭ ᱵᱚᱱ ᱦᱮᱡ ᱛᱤᱭᱟᱹᱜ ᱠᱟᱜᱼᱟ᱾ ᱢᱟᱨᱟᱝ ᱫᱤᱱ ᱵᱚᱱ ᱢᱮᱱ ᱞᱮᱠᱷᱟᱱ ᱟᱹᱰᱤ ᱩᱛᱟᱹᱨ ᱡᱤᱱᱤᱥ ᱱᱚᱰᱮ ᱫᱚ ᱪᱤᱠᱟᱹᱜ ᱠᱟᱱᱟ, ᱢᱟᱱᱮ ᱪᱮᱫ ᱵᱚᱱ ᱢᱮᱱ ᱠᱮᱭᱟ, ᱧᱩᱢᱩᱜᱚᱜ ᱠᱟᱱᱟ᱾ ᱢᱟᱨᱟᱝ ᱫᱤᱱ ᱨᱮᱵᱚᱱ ᱢᱮᱱ ᱞᱮᱠᱷᱟᱱ ᱚᱠᱚᱭ ᱫᱚ ᱡᱚᱢ ᱧᱩ ᱨᱮᱠᱚ ᱡᱟᱹᱥᱛᱤ ᱠᱚ ᱫᱷᱮᱭᱟᱱᱟᱜᱼᱟ, ᱚᱠᱚᱭ ᱫᱚ ᱦᱚᱨᱚᱜ ᱵᱟᱸᱫᱮ ᱨᱮ ᱡᱟᱹᱥᱛᱤ ᱠᱚ ᱤᱭᱟᱹᱣᱟ, ᱫᱷᱮᱭᱟᱱᱟᱜᱼᱟ, ᱚᱠᱚᱭ ᱫᱚ ᱚᱱᱠᱟ ᱜᱮ ᱢᱤᱢᱤᱫ ᱥᱟᱡᱟᱣ ᱥᱟᱯᱲᱟᱣ ᱨᱮᱠᱚ ᱫᱷᱮᱭᱟᱱᱟᱜᱼᱟ, ᱟᱨ ᱚᱠᱚᱭ ᱫᱚ ᱚᱱᱠᱟ ᱢᱤᱢᱤᱫ ᱰᱮᱠᱳᱨᱮᱥᱚᱱ ᱠᱚ, ᱢᱟᱱᱮ ᱟᱠᱚᱣᱟᱜ ᱚᱲᱟᱜ ᱫᱩᱣᱟᱹᱨ ᱥᱮ ᱜᱤᱨᱡᱟᱹ ᱠᱚ ᱥᱮ ᱮᱢᱟᱱ ᱛᱮᱭᱟᱜ ᱠᱚ ᱟᱠᱚᱣᱟᱜ ᱦᱚᱲᱢᱚ ᱥᱟᱡᱽᱵᱟᱡᱽ ᱨᱮ, ᱚᱱᱟ ᱢᱤᱫᱴᱮᱡ ᱢᱟᱨᱟᱝ ᱫᱤᱱ ᱠᱚ ᱢᱮᱛᱟᱣᱟᱜᱼᱟ᱾ ᱛᱮᱦᱮᱧ ᱢᱤᱢᱤᱫ ᱡᱟᱭᱜᱟ ᱨᱤᱧ ᱪᱟᱞᱟᱣᱱᱟ, ᱱᱚᱝᱠᱟ ᱠᱚ ᱥᱟᱡᱟᱣ ᱥᱟᱯᱲᱟᱣ ᱠᱟᱜ ᱟᱠᱚ ᱠᱚᱣᱟᱜ ᱚᱲᱟᱜ ᱫᱩᱣᱟᱹᱨ ᱠᱚ ᱥᱮ ᱱᱚᱝᱠᱟᱱᱟᱜ ᱢᱤᱢᱤᱫ ᱡᱟᱭᱜᱟ ᱠᱚ, ᱵᱚᱞᱮ ᱢᱮᱱ ᱠᱮᱭᱟ ᱱᱚᱰᱮ ᱫᱚ ᱯᱟᱥᱮᱡ ᱟᱹᱰᱤ ᱢᱟᱨᱟᱝ ᱵᱟᱯᱞᱟ ᱦᱩᱭᱩᱜ ᱠᱟᱱᱟ ᱥᱮ ᱪᱮᱫ ᱪᱚᱝ ᱟᱹᱰᱤ ᱢᱟᱨᱟᱝ ᱯᱨᱳᱜᱨᱟᱢ ᱦᱩᱭᱩᱜ ᱠᱟᱱᱟ, ᱢᱮᱱᱠᱷᱟᱱ ᱢᱟᱨᱟᱝ ᱫᱤᱱ ᱫᱚ ᱟᱹᱣᱨᱤ ᱥᱮᱴᱮᱨᱚᱜᱼᱟ᱾ ᱚᱱᱟ ᱞᱟᱦᱟ ᱨᱮᱜᱮ ᱩᱱᱠᱩ ᱫᱚᱠᱚ ᱪᱤᱠᱟᱹᱣ ᱠᱟᱜᱼᱟ? ᱥᱟᱡᱟᱣ ᱥᱟᱯᱲᱟᱣ ᱠᱟᱜᱼᱟ ᱠᱚ᱾ ᱛᱚ ᱢᱟᱨᱟᱝ ᱫᱤᱱ ᱵᱚᱱ ᱢᱮᱱ ᱞᱮᱠᱷᱟᱱ ᱟᱹᱰᱤ ᱩᱛᱟᱹᱨ ᱡᱤᱱᱤᱥ ᱪᱤᱠᱟᱹᱜᱼᱟ, ᱟᱵᱚ ᱫᱚᱵᱚᱱ ᱚᱸᱰᱮ ᱵᱚᱱ ᱵᱩᱡᱷᱟᱹᱣ ᱫᱟᱲᱮᱭᱟᱜ ᱠᱟᱱᱟ᱾ ᱠᱟᱨᱚᱱ ᱚᱸᱰᱮ ᱫᱚ ᱪᱮᱫ ᱠᱟᱱᱟ? ᱟᱵᱚ ᱫᱚ ᱥᱟᱡᱟᱣ ᱥᱟᱯᱲᱟᱣ ᱨᱮ ᱟᱵᱚ ᱵᱚᱱ ᱥᱟᱡᱟᱣ ᱥᱟᱯᱲᱟᱜ ᱠᱟᱱᱟ᱾ ᱮᱱᱛᱮ ᱚᱠᱛᱮ ᱫᱚ ᱥᱩᱨᱩᱜ ᱠᱟᱱᱟ, ᱥᱮ ᱚᱠᱛᱮ ᱫᱚ ᱥᱩᱨ ᱮᱱᱟ, ᱟᱨ ᱚᱱᱟᱛᱮ ᱱᱤᱛᱚᱜ ᱫᱚ ᱟᱵᱚ ᱱᱤᱛ ᱠᱷᱚᱱ ᱥᱟᱯᱲᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱚᱱᱟᱛᱮ ᱤᱥᱥᱚᱨ ᱵᱟᱵᱟ ᱫᱚ ᱩᱱᱠᱩ ᱡᱤᱦᱩᱫᱤ ᱠᱚ, ᱤᱥᱨᱟᱭᱮᱞ ᱠᱚᱭ ᱢᱮᱛᱟ ᱠᱚ ᱠᱟᱱᱟ, "ᱢᱟ ᱵᱮᱨᱮᱫ ᱢᱮ, ᱥᱮ ᱵᱮᱨᱮᱫ ᱯᱮ", ᱚᱱᱟᱭ ᱢᱮᱱᱮᱫ ᱠᱟᱱᱟ᱾ ᱟᱨ ᱩᱱᱤ ᱟᱨᱮ ᱱᱟᱵᱤ ᱦᱚᱛᱮᱛᱮ ᱩᱱᱠᱩ ᱤᱥᱨᱟᱭᱮᱞ ᱠᱚ ᱴᱷᱮᱱ ᱩᱱᱤ ᱫᱚ ᱠᱩᱞ ᱠᱟᱠᱚ ᱠᱟᱱᱟ ᱟᱨᱮ ᱢᱮᱛᱟ ᱠᱚ ᱠᱟᱱᱟ, ᱢᱟ ᱩᱱᱠᱩ ᱫᱚ ᱮᱵᱷᱮᱱ ᱦᱚᱪᱚ ᱠᱚᱢ, ᱠᱟᱨᱚᱱ ᱛᱤᱦᱤᱧ ᱱᱤᱛ ᱦᱚᱸᱠᱚ ᱩᱱᱠᱩ ᱫᱚᱠᱚ ᱡᱟᱹᱯᱤᱫ ᱟᱠᱟᱫ, ᱱᱤᱛ ᱦᱚᱸ ᱩᱱᱠᱩ ᱫᱚᱠᱚ ᱛᱷᱤᱨ ᱟᱠᱟᱱᱟ᱾ ᱵᱟᱵᱟᱧᱪᱟᱣᱤᱡ ᱚᱠᱚᱭ ᱠᱟᱱᱟᱭ, ᱚᱱᱟ ᱫᱚ ᱵᱟᱠᱚ ᱵᱟᱰᱟᱭ ᱟᱠᱟᱫ ᱛᱟᱦᱮᱱᱟ, ᱵᱟᱠᱚ ᱩᱨᱩᱢ ᱟᱠᱟᱫ ᱛᱟᱦᱮᱱᱟ᱾ ᱩᱱᱠᱩ ᱫᱚ ᱠᱚᱭᱚᱜ ᱦᱚᱨ ᱨᱮᱠᱚ ᱛᱟᱦᱮᱸ ᱠᱟᱱᱟ ᱟᱨ ᱩᱱᱠᱩ ᱫᱚ ᱚᱱᱟ ᱟᱸᱥ ᱨᱮᱜᱮ ᱠᱚ ᱛᱟᱦᱮᱸ ᱠᱟᱱᱟ᱾ ᱚᱱᱟᱛᱮ ᱤᱥᱥᱚᱨ ᱥᱮᱫ ᱠᱷᱚᱱ ᱩᱱᱤ ᱥᱯᱮᱥᱟᱞᱤ, ᱩᱱᱤ ᱫᱚ ᱵᱮᱠᱛᱤᱜᱚᱛ ᱞᱮᱠᱟᱛᱮ ᱡᱮᱥᱟᱭᱟ ᱫᱚᱭ ᱢᱮᱛᱟᱭ ᱠᱟᱱᱟ, "ᱫᱩ ᱪᱟᱞᱟᱜ ᱢᱮ ᱟᱨ ᱢᱮᱛᱟᱣ ᱠᱚ ᱢᱮ, ᱱᱩᱠᱩ ᱫᱚ ᱵᱮᱨᱮᱫ ᱠᱚᱢ᱾" ᱟᱨ ᱛᱤᱦᱤᱧ ᱱᱩᱠᱩ ᱵᱟᱠᱚ ᱵᱮᱨᱮᱫ ᱞᱮᱱᱠᱷᱟᱱ, ᱵᱟᱠᱚ ᱮᱵᱷᱮᱱ ᱞᱮᱱᱠᱷᱟᱱ, ᱩᱱᱤ ᱡᱤᱥᱩ ᱢᱟᱹᱥᱤ ᱫᱚ ᱵᱟᱠᱚ ᱩᱨᱩᱢ ᱫᱟᱲᱮᱣᱟᱭᱟ᱾ ᱟᱵᱚ ᱢᱚᱡᱽ ᱛᱮᱵᱚᱱ ᱵᱩᱡᱷᱟᱹᱣ ᱫᱟᱲᱮᱭᱟᱜ ᱠᱟᱱᱟ, ᱢᱟᱛᱷᱟᱭ ᱨᱮ ᱚᱞ ᱟᱠᱟᱱᱟ, ᱞᱩᱠ ᱨᱮ ᱚᱞ ᱟᱠᱟᱱᱟ, ᱟᱹᱰᱤ ᱯᱩᱥᱴᱟᱹᱣ ᱛᱮ ᱩᱱᱠᱩ ᱯᱮᱭᱟ ᱵᱷᱤᱰᱤ ᱜᱩᱯᱤ ᱦᱚᱲ ᱠᱚ ᱛᱟᱦᱮᱸ ᱠᱟᱱ, ᱩᱱᱠᱩ ᱫᱚ ᱪᱤᱠᱟᱹᱭᱮᱱᱟ ᱠᱚ? ᱩᱱᱠᱩ ᱫᱚ ᱛᱤᱨᱮ ᱥᱮᱨᱢᱟ ᱜᱩᱰᱤᱛ ᱦᱮᱡ ᱠᱟᱛᱮ ᱩᱱᱤ ᱫᱚᱭ ᱵᱷᱟᱹᱜᱤ ᱥᱚᱢᱵᱟᱫ ᱮ ᱞᱟᱹᱭᱟᱫ ᱠᱚᱣᱟ, ᱟᱨ ᱩᱱᱠᱩ ᱛᱤᱱ ᱨᱮᱠᱚ ᱟᱸᱡᱚᱢ ᱠᱮᱫᱟ, ᱵᱟᱰᱟᱭ ᱠᱮᱫᱟ, ᱟᱨ ᱩᱱᱠᱩ ᱫᱚᱠᱚ ᱪᱟᱞᱟᱣ ᱮᱱᱟ᱾ ᱩᱱᱠᱩ ᱵᱷᱤᱰᱤ ᱵᱟᱹᱜᱤ ᱦᱚᱴᱚ ᱠᱟᱛᱮ ᱩᱱᱠᱩ ᱫᱚᱠᱚ ᱚᱠᱟ ᱛᱮᱠᱚ ᱪᱟᱞᱟᱣ ᱮᱱᱟ? ᱦᱟᱱᱮ ᱚᱠᱟᱨᱮ ᱵᱮᱛᱞᱮᱦᱮᱢ ᱱᱚᱜᱚᱨ ᱨᱮ ᱡᱤᱥᱩ ᱢᱟᱹᱥᱤ ᱡᱟᱱᱟᱢ ᱟᱠᱟᱱ ᱜᱟᱹᱭ ᱜᱚᱲᱟ ᱱᱟᱸᱫᱣᱟ ᱨᱮ ᱩᱱᱠᱩ ᱫᱚ ᱚᱸᱰᱮ ᱪᱟᱞᱟᱣ ᱠᱟᱛᱮ ᱠᱚ ᱥᱮᱸᱫᱽᱨᱟ ᱧᱟᱢ ᱠᱮᱫᱮᱭᱟ᱾ ᱠᱟᱨᱚᱱ ᱚᱱᱟ ᱥᱚᱱᱫᱮᱥ ᱫᱚ, ᱚᱱᱟ ᱵᱷᱟᱹᱜᱤ ᱥᱚᱢᱵᱟᱫ ᱫᱚ, ᱚᱱᱟ ᱫᱚ ᱤᱥᱥᱚᱨ ᱨᱮᱱ ᱫᱩᱛ ᱠᱚ ᱦᱚᱛᱮᱛᱮ ᱩᱱᱠᱩ ᱫᱚᱠᱚ ᱵᱟᱰᱟᱭ ᱦᱚᱪᱚᱭᱮᱱᱟ, ᱡᱟᱹᱦᱤᱨ ᱦᱚᱪᱚᱭᱮᱱᱟ᱾ ᱟᱨ ᱚᱱᱠᱟᱛᱮ ᱩᱱᱠᱩ ᱫᱚ ᱵᱮᱨᱮᱫ ᱠᱟᱛᱮ ᱠᱚ ᱪᱟᱞᱟᱣ ᱮᱱᱟ ᱚᱠᱟᱨᱮ? ᱦᱟᱱᱮ ᱫᱟᱹᱣᱤᱫ ᱱᱟᱝᱜᱽᱨᱟᱦᱟ ᱨᱮ, ᱵᱮᱛᱞᱮᱦᱮᱢ ᱱᱚᱜᱚᱨ ᱨᱮ᱾ ᱛᱚᱵᱮ ᱚᱱᱟ ᱠᱟᱛᱷᱟ ᱜᱮ ᱛᱤᱦᱤᱧ ᱱᱚᱰᱮ ᱡᱮᱥᱟᱭ ᱱᱟᱵᱤ ᱫᱚ ᱩᱱᱠᱩ ᱤᱥᱨᱟᱭᱮᱞ ᱠᱚᱫᱚᱭ ᱢᱮᱛᱟ ᱠᱚ ᱠᱟᱱᱟ, ᱡᱤᱥᱩ ᱢᱟᱹᱥᱤ ᱚᱠᱟᱨᱮ ᱡᱟᱱᱟᱢ ᱟᱠᱟᱱᱟ, ᱢᱟ ᱟᱯᱮ ᱫᱚ ᱵᱮᱨᱮᱫ ᱯᱮ, ᱱᱤᱛᱚᱜ ᱫᱚ ᱥᱚᱢᱚᱭ ᱦᱩᱭᱱᱟ ᱡᱟᱜᱽᱣᱟᱨᱚᱜ ᱥᱚᱢᱚᱭ ᱥᱮ ᱮᱵᱷᱮᱱᱚᱜ ᱥᱚᱢᱚᱭ᱾ ᱚᱱᱟᱛᱮ ᱛᱤᱦᱤᱧ ᱫᱩᱞᱟᱹᱲᱤᱭᱟᱹ ᱜᱚᱜᱚ, ᱵᱟᱵᱟ, ᱵᱚᱭᱦᱟ, ᱢᱤᱥᱨᱟ ᱠᱚ, ᱛᱮᱦᱮᱧ ᱟᱵᱚ ᱢᱟᱨᱟᱝ ᱫᱤᱱ ᱟᱛᱟᱝ ᱫᱟᱨᱟᱢ ᱥᱮᱫ ᱛᱮ ᱟᱨ ᱢᱟᱨᱟᱝ ᱫᱤᱱ ᱚᱠᱟᱴᱟᱜ ᱟᱵᱚ ᱵᱚᱱ ᱟᱸᱥ ᱡᱚᱝᱟᱜ ᱠᱟᱱ ᱥᱮ ᱵᱚᱱ ᱠᱚᱭᱚᱜ ᱦᱚᱨ ᱟᱠᱟᱱ, ᱚᱱᱟ ᱥᱮᱫ ᱛᱮ, ᱥᱟᱡᱽᱵᱟᱡᱽ ᱥᱮᱫ ᱛᱮ ᱟᱨ ᱚᱱᱠᱟᱜᱮ ᱵᱮᱱᱟᱣ ᱥᱮᱫ ᱛᱮ ᱫᱮᱞᱟ ᱟᱵᱚ ᱦᱚᱸᱵᱚᱱ ᱪᱤᱠᱟᱹᱜ ᱟᱵᱚᱱ, ᱟᱛᱢᱤᱠ ᱡᱤᱵᱚᱱ ᱥᱮᱫ ᱞᱮᱠᱟᱛᱮ ᱟᱵᱚ ᱵᱚᱱ ᱡᱟᱜᱽᱣᱟᱨᱚᱜ ᱢᱟ, ᱟᱵᱚ ᱵᱚᱱ ᱮᱵᱷᱮᱱᱚᱜ ᱢᱟ᱾ ᱟᱨ ᱩᱱᱤ ᱵᱟᱵᱟᱧᱪᱟᱣᱤᱡ ᱚᱠᱟᱴᱟᱜ ᱫᱚ 2 ᱵᱚᱪᱷᱚᱨ ᱞᱟᱦᱟᱨᱮ ᱡᱟᱱᱟᱢ ᱞᱮᱱ ᱵᱮᱛᱞᱮᱦᱮᱢ ᱱᱚᱜᱚᱨ ᱨᱮ ᱥᱮ ᱱᱟᱝᱜᱽᱨᱟᱦᱟ ᱨᱮ, ᱩᱱᱤ ᱫᱚ ᱡᱮᱢᱚᱱ ᱤᱧᱟᱹᱜ ᱚᱱᱛᱚᱨ ᱦᱚᱸᱭ ᱡᱟᱱᱟᱢᱚᱜ ᱛᱤᱦᱤᱧ, ᱟᱨ ᱚᱱᱠᱟᱛᱮ ᱤᱧ ᱵᱟᱰᱟᱭᱮ ᱡᱮ ᱱᱩᱭ ᱫᱚ ᱤᱧ ᱨᱮᱱ ᱵᱟᱵᱟᱧᱡᱤ ᱠᱟᱱᱟᱭ ᱢᱮᱱᱛᱮ, ᱤᱧ ᱨᱮᱱ ᱵᱟᱵᱟᱧᱡᱤ ᱠᱟᱱᱟᱭ ᱢᱮᱱᱛᱮ᱾ ᱛᱮᱦᱮᱧ ᱟᱹᱰᱤ ᱩᱛᱟᱹᱨ ᱦᱚᱲ ᱜᱮ ᱪᱮᱫ ᱵᱚᱱ ᱪᱤᱠᱟᱹᱭᱟ ᱟᱵᱚ ᱫᱚ? ᱱᱮᱢᱥᱮᱠ ᱠᱷᱨᱤᱥᱴᱟᱱ ᱢᱮᱱᱟᱜ ᱵᱚᱱᱟ, ᱱᱚᱢᱤᱱᱟᱞ ᱠᱷᱨᱤᱥᱴᱟᱱ, ᱧᱩᱛᱩᱢ ᱛᱮ ᱤᱥᱟᱹᱭ᱾ ᱵᱟᱵᱟᱧᱪᱟᱣᱤᱡ ᱚᱠᱚᱭ ᱠᱟᱱᱟᱭ, ᱚᱠᱚᱭ ᱦᱚᱛᱮᱛᱮ ᱵᱟᱧᱪᱟᱣ ᱧᱟᱢᱚᱜᱼᱟ ᱟᱨ ᱚᱠᱚᱭ ᱵᱟᱧᱪᱟᱣ ᱫᱚᱭ ᱮᱢᱚᱜᱼᱟ, ᱚᱱᱟ ᱡᱤᱱᱤᱥ ᱫᱚ ᱛᱮᱦᱮᱧ ᱫᱚ ᱵᱟᱵᱚᱱ ᱵᱟᱰᱟᱭ ᱠᱟᱜᱼᱟ ᱥᱮ ᱵᱟᱵᱚᱱ ᱩᱨᱩᱢ ᱩᱛᱟᱹᱨ ᱠᱟᱜᱼᱟ᱾ ᱚᱱᱟᱛᱮ ᱱᱚᱰᱮ ᱡᱮᱥᱟᱭᱟ ᱱᱟᱵᱤ ᱩᱱᱠᱩ ᱫᱚᱭ ᱪᱤᱠᱟ ᱦᱚᱪᱚᱭᱮᱫ ᱠᱚᱣᱟ? ᱪᱮᱦᱟᱣᱱᱟ ᱥᱮ ᱩᱱᱠᱩ ᱫᱚᱭ ᱮᱵᱷᱮᱱ ᱦᱚᱪᱚᱭᱮᱫ ᱠᱚᱣᱟ᱾ ᱚᱱᱟᱛᱮ ᱢᱮᱛᱟᱣᱟᱭ ᱠᱟᱱᱟ, ᱢᱟ ᱵᱮᱨᱮᱫ ᱢᱮ᱾ ᱟᱨ ᱱᱚᱰᱮ ᱢᱮᱛᱟᱭ ᱠᱟᱱᱟ, ᱡᱷᱟᱞᱠᱟᱣ ᱢᱮ᱾ ᱛᱮᱦᱮᱧ ᱟᱵᱚ ᱛᱤᱱᱟᱹᱜ ᱢᱟᱹᱥᱤ ᱵᱚᱱ ᱧᱟᱢ ᱟᱠᱟᱫᱮ, ᱛᱤᱱᱟᱹᱜ ᱢᱟᱹᱥᱤ ᱵᱚᱱ ᱟᱸᱜᱚᱪ ᱟᱠᱟᱫᱮ, ᱛᱤᱱᱟᱹᱜ ᱢᱟᱹᱥᱤ ᱟᱵᱚ ᱵᱚᱱ ᱟᱛᱟᱝ ᱠᱟᱫᱮ ᱟᱵᱚ ᱚᱱᱛᱚᱨ ᱨᱮ, ᱛᱮᱦᱮᱧ ᱪᱮᱫ ᱞᱮᱠᱟ ᱟᱵᱚ ᱫᱚᱵᱚᱱ ᱡᱷᱟᱞᱠᱟᱣᱜ ᱠᱟᱱᱟ? ᱪᱮᱫ ᱞᱮᱠᱟ ᱟᱵᱚᱣᱟᱜ ᱢᱟᱨᱥᱟᱞ ᱠᱚᱫᱚ ᱵᱚᱱ ᱟᱵᱚ ᱵᱚᱱ ᱩᱫᱩᱜ ᱮᱫ ᱠᱟᱱᱟ? ᱛᱮᱦᱮᱧ ᱟᱹᱰᱤ ᱢᱟᱨᱟᱝ ᱵᱟᱭᱵᱮᱞ ᱜᱮᱭᱟᱱᱤ ᱦᱚᱲᱮ ᱢᱮᱱᱮᱫ ᱠᱟᱱᱟ, ᱛᱮᱦᱮᱧ ᱡᱤᱥᱩ ᱢᱟᱹᱥᱤ ᱫᱚ ᱦᱚᱲ ᱫᱚ ᱵᱟᱠᱚ ᱧᱮᱞᱮ ᱠᱟᱱᱟ ᱥᱮ ᱵᱟᱠᱚ ᱧᱮᱞ ᱟᱠᱟᱫᱮᱭᱟ, ᱵᱟᱵᱟᱧᱪᱩᱭ ᱚᱠᱚᱭ ᱠᱟᱱᱟᱭ? ᱠᱟᱨᱚᱱ ᱛᱮᱦᱮᱧ ᱡᱮᱨᱩᱥᱟᱞᱮᱢ ᱫᱚ ᱵᱟᱵᱚᱱ ᱥᱮᱱ ᱟᱠᱟᱱᱟ ᱟᱵᱚ ᱠᱚᱫᱚ᱾ ᱩᱱᱠᱩ ᱫᱚᱠᱚ ᱧᱮᱞᱮᱫ ᱵᱚᱱᱟ᱾ ᱚᱠᱚᱭ? ᱟᱢ ᱟᱨ ᱤᱧ ᱠᱚ ᱧᱮᱞᱮᱫ ᱵᱚᱱᱟ ᱟᱹᱨᱥᱤ ᱞᱮᱠᱟᱛᱮ, ᱥᱮ ᱚᱠᱟᱴᱟᱜ ᱢᱤᱫᱴᱮᱡ ᱯᱳᱥᱴᱟᱨ ᱞᱮᱠᱟ ᱵᱚᱱ ᱞᱟᱜᱟᱣᱮᱫ ᱠᱟᱱ, ᱡᱟᱦᱟᱸ ᱨᱮ ᱰᱟᱦᱟᱨ ᱵᱚᱱ ᱧᱮᱞᱮᱫ ᱠᱷᱟᱱ, ᱦᱚ, ᱱᱚᱰᱮ ᱫᱚ ᱟᱹᱰᱤ ᱢᱚᱡᱽ ᱯᱳᱥᱴᱟᱨ ᱠᱚ ᱚᱞ ᱟᱠᱟᱫ, ᱦᱮᱸ, ᱱᱚᱰᱮ ᱫᱚ ᱢᱚᱡᱽ ᱢᱤᱫᱴᱮᱡ ᱤᱱᱥᱴᱤᱴᱤᱭᱩᱥᱚᱱ ᱠᱚ ᱵᱮᱱᱟᱣ ᱟᱠᱟᱫ, ᱱᱚᱰᱮ ᱫᱚ ᱢᱚᱡᱽ ᱢᱤᱫᱴᱮᱡ ᱟᱹᱠᱤᱞᱟᱱ ᱡᱟᱭᱜᱟ ᱠᱟᱱᱟ, ᱱᱚᱰᱮ ᱢᱤᱫᱴᱮᱡ ᱢᱚᱡᱽ ᱠᱟᱢᱟᱣ ᱞᱮᱠᱟᱱ ᱡᱟᱭᱜᱟ ᱠᱟᱱᱟ᱾ ᱚᱱᱟ ᱢᱤᱫᱴᱮᱡ ᱪᱮᱫ ᱵᱚᱱ ᱧᱮᱞᱟ ᱟᱵᱚ ᱫᱚ? ᱯᱳᱥᱴᱟᱨ ᱵᱚᱱ ᱧᱮᱞᱟ᱾ ᱚᱱᱮ ᱚᱱᱠᱟ ᱜᱮ ᱛᱮᱦᱮᱧ ᱩᱱᱠᱩ ᱵᱟᱨᱦᱮ ᱨᱮᱱ ᱦᱚᱲ ᱫᱚ ᱪᱤᱠᱟᱹᱭᱮᱫ ᱵᱚᱱᱟ ᱠᱚ? ᱟᱵᱚ ᱫᱚ ᱛᱮᱦᱮᱧ ᱟᱵᱚ ᱠᱚ ᱯᱟᱲᱦᱟᱣᱮᱫ ᱵᱚᱱᱟ, ᱟᱢ ᱟᱨ ᱤᱧ ᱟᱯᱟᱱ ᱟᱹᱯᱤᱱ ᱠᱚ ᱯᱟᱲᱦᱟᱣᱮᱫ ᱵᱚᱱᱟ᱾ ᱟᱨ ᱚᱱᱠᱟᱛᱮ ᱛᱤᱱᱨᱮ ᱟᱵᱚ ᱚᱱᱟ ᱢᱟᱨᱥᱟᱞ ᱵᱚᱱ ᱡᱷᱟᱞᱠᱟᱣᱟ ᱡᱮ ᱱᱩᱠᱩᱣᱟᱜ ᱢᱟᱨᱥᱟᱞ ᱫᱚ ᱢᱚᱡᱽ ᱜᱮᱭᱟ, ᱵᱷᱟᱜᱮ ᱜᱮᱭᱟ, ᱟᱨ ᱩᱱᱠᱩ ᱴᱷᱮᱱ ᱫᱚ ᱵᱷᱟᱜᱮᱭᱟᱜ ᱢᱮᱱᱟᱜᱼᱟ, ᱛᱚ ᱛᱤᱱᱨᱮ ᱩᱱᱠᱩ ᱠᱚ ᱧᱮᱞᱟ ᱚᱱᱟ ᱵᱷᱟᱜᱮᱭᱟᱜ ᱡᱤᱱᱤᱥ, ᱩᱱᱠᱩ ᱚᱴᱳᱢᱮᱴᱤᱠ ᱪᱤᱠᱟᱹᱜ ᱟᱠᱚ? ᱢᱚᱱ ᱠᱚ ᱟᱹᱪᱩᱨ ᱛᱟᱠᱚᱣᱟ, ᱢᱚᱱ ᱠᱚ ᱯᱷᱮᱨᱟᱣ ᱛᱟᱠᱚᱣᱟ, ᱢᱚᱱ ᱠᱚ ᱵᱚᱫᱚᱞ ᱛᱟᱠᱚᱣᱟ᱾ ᱚᱱᱟᱛᱮ ᱛᱮᱦᱮᱧ ᱫᱮᱞᱟ ᱟᱵᱚ ᱦᱚᱸ ᱚᱸᱰᱮ ᱪᱮᱫ ᱞᱮᱠᱟ ᱡᱮᱥᱟᱭ ᱢᱮᱛᱟᱭ ᱠᱟᱱ, ᱚᱱᱠᱟ ᱜᱮ ᱛᱮᱦᱮᱧ ᱟᱵᱚ ᱵᱚᱱ ᱮᱵᱷᱮᱱᱚᱜ ᱢᱟ, ᱵᱮᱨᱮᱫᱚᱜ ᱢᱟ, ᱟᱨ ᱟᱵᱚ ᱵᱚᱱ ᱪᱤᱠᱟᱹᱜ ᱢᱟ? ᱢᱟᱨᱥᱟᱞᱚᱜ ᱢᱟ᱾ ᱛᱮᱦᱮᱧ ᱢᱤᱫᱴᱮᱡ ᱦᱚᱲ ᱱᱚᱝᱠᱟᱭ ᱢᱮᱱᱮᱫ ᱠᱟᱱ ᱛᱟᱦᱮᱱᱟ ᱠᱟᱱᱟ, ᱚᱱᱠᱟ ᱜᱮ ᱢᱤᱫ ᱡᱟᱭᱜᱟ ᱨᱮ ᱢᱟᱨᱟᱝ ᱢᱤᱴᱤᱝ ᱥᱚᱵᱷᱟ ᱦᱩᱭᱩᱜ ᱠᱟᱱᱟ ᱱᱚᱝᱠᱟ ᱜᱮ, ᱟᱨ ᱚᱱᱟ ᱥᱚᱵᱷᱟ ᱨᱮᱫᱚ ᱟᱹᱰᱤ ᱩᱛᱟᱹᱨ ᱜᱟᱫᱮᱞ ᱦᱚᱲ ᱠᱚ ᱡᱟᱨᱣᱟ ᱞᱮᱱᱟ, ᱪᱟᱞᱟᱣ ᱞᱮᱱᱟ ᱠᱚ᱾ ᱟᱨ ᱩᱱᱠᱩ ᱫᱚ ᱠᱩᱨᱩᱢᱩᱴᱩ ᱛᱮ ᱪᱮᱫ ᱞᱮᱠᱟ ᱛᱮᱦᱮᱧ ᱟᱯᱮ ᱯᱮ ᱫᱩᱲᱩᱵ ᱟᱠᱟᱱ ᱚᱛ ᱨᱮ, ᱚᱱᱠᱟ ᱜᱮ ᱠᱩᱨᱩᱢᱩᱴᱩ ᱛᱮ ᱤᱥᱚᱨᱟᱜ ᱡᱤᱣᱮᱫ ᱠᱟᱛᱷᱟ ᱠᱚ ᱟᱸᱡᱚᱢᱮᱫ ᱠᱟᱱ ᱛᱟᱦᱮᱱᱟ᱾ ᱠᱟᱨᱚᱱ ᱩᱱᱤ ᱚᱠᱚᱭᱴᱟᱜ ᱪᱤᱪᱤᱫ ᱮ ᱞᱟᱹᱭᱮᱫ ᱠᱟᱱ ᱤᱥᱚᱨᱟᱜ ᱠᱟᱛᱷᱟ ᱪᱮᱫ ᱟᱠᱚ ᱠᱟᱱ, ᱱᱩᱱᱟᱹᱜ ᱜᱮ ᱠᱟᱛᱷᱟᱭ ᱞᱟᱹᱭ ᱟᱠᱚ ᱠᱟᱱᱟ, ᱱᱩᱱᱟᱹᱜ ᱜᱮ ᱢᱚᱡᱽ ᱠᱟᱛᱷᱟᱭ ᱞᱟᱹᱭ ᱟᱠᱚ ᱠᱟᱱᱟ, ᱱᱩᱱᱟᱹᱜ ᱜᱮ ᱥᱤᱵᱤᱞᱟ ᱦᱮᱲᱮᱢ ᱠᱟᱛᱷᱟᱭ ᱞᱟᱹᱭ ᱟᱠᱚ ᱠᱟᱱᱟ, ᱱᱩᱱᱟᱹᱜ ᱜᱮ ᱜᱟᱹᱦᱤᱨ ᱤᱥᱚᱨᱟᱜ ᱠᱟᱛᱷᱟᱭ ᱞᱟᱹᱭ ᱟᱠᱚ ᱠᱟᱱᱟ, ᱮᱠᱟᱞᱛᱮ ᱢᱚᱡᱽ ᱛᱮᱠᱚ ᱟᱛᱮᱱ ᱟᱠᱟᱫ᱾ ᱛᱚ ᱚᱱᱟ ᱠᱚ ᱛᱟᱞᱟ ᱢᱩᱫᱽ ᱨᱮ ᱪᱮᱫ ᱪᱤᱠᱟᱹᱭᱮᱱᱟ? ᱢᱤᱫᱴᱮᱡ ᱜᱚᱜᱚ ᱦᱚᱲ ᱫᱚ ᱟᱹᱰᱤ ᱠᱟᱡᱟᱠ ᱜᱮ ᱩᱱᱤ ᱫᱚ ᱛᱚᱱ ᱢᱚᱱ ᱞᱟᱜᱟᱣ ᱠᱟᱛᱮ ᱟᱛᱮᱱᱮ ᱮᱦᱚᱵ ᱠᱮᱫᱟ᱾ ᱟᱨ ᱵᱟᱹᱭ ᱵᱟᱹᱭ ᱛᱮ ᱟᱭᱟᱜ ᱢᱮᱫ ᱠᱷᱚᱱ ᱢᱮᱫ ᱫᱟᱜ ᱫᱚ ᱡᱚᱨᱚᱜ ᱮᱦᱚᱵ ᱮᱱ ᱛᱟᱭᱟ᱾ ᱟᱨ ᱴᱷᱤᱠ ᱩᱱᱤ ᱫᱚ ᱞᱟᱜᱽ ᱵᱷᱟᱜᱽ ᱢᱤᱰᱤᱞ ᱠᱚᱨᱮ ᱫᱩᱲᱩᱵ ᱠᱟᱱ ᱛᱟᱦᱮᱱᱟ, ᱟᱹᱰᱤ ᱦᱟᱱᱛᱮ ᱯᱟᱹᱪᱷᱞᱟᱹ ᱥᱮᱫ ᱦᱚᱸ ᱵᱟᱝ, ᱟᱹᱰᱤ ᱞᱟᱦᱟ ᱥᱮᱫ ᱦᱚᱸ ᱵᱟᱝ᱾ ᱟᱨ ᱚᱱᱠᱟ ᱜᱮ ᱩᱱᱤ ᱯᱨᱤᱪᱟᱨ ᱫᱚ, ᱩᱱᱤ ᱚᱠᱚᱭᱴᱟᱜ ᱵᱷᱟᱹᱜᱤ ᱥᱚᱢᱵᱟᱫ ᱮ ᱞᱟᱹᱭᱮᱫ ᱠᱟᱱ ᱫᱚ, ᱧᱮᱞ ᱧᱟᱢ ᱠᱮᱫᱮᱭᱟᱭ, ᱩᱱᱤᱭᱟᱜ ᱢᱮᱫ ᱠᱷᱚᱱ ᱫᱚ ᱢᱮᱫ ᱫᱟᱜ ᱫᱚ ᱮᱠᱟᱞᱛᱮ ᱦᱤᱰᱤᱨ ᱦᱤᱰᱤᱨ ᱡᱚᱨᱚᱜ ᱠᱟᱱ ᱛᱟᱭᱟ᱾ ᱟᱨ ᱩᱱᱤ ᱫᱚ ᱨᱩᱢᱟᱞ ᱠᱚᱛᱮ, ᱟᱭᱟᱜ ᱩᱨᱱᱤ ᱠᱚᱛᱮ ᱩᱱᱤ ᱫᱚ ᱡᱚᱫᱚᱜ ᱠᱟᱱᱟᱭ᱾ ᱟᱫᱚ ᱩᱱᱤ ᱯᱨᱤᱪᱟᱨ ᱫᱚ ᱦᱩᱫᱤᱥ ᱠᱮᱫᱟ, ᱴᱷᱤᱠ ᱜᱮ, ᱤᱧᱟᱹᱜ ᱵᱷᱟᱹᱜᱤ ᱥᱚᱢᱵᱟᱫ ᱫᱚ, ᱤᱥᱚᱨᱟᱜ ᱠᱟᱛᱷᱟ ᱫᱚ ᱩᱱᱤ ᱫᱚ ᱟᱭᱟᱜ ᱢᱚᱱ ᱚᱱᱛᱚᱨ ᱨᱮ ᱵᱚᱞᱚ ᱠᱟᱣᱫᱮᱭᱟ, ᱵᱷᱤᱡᱟᱹ ᱠᱟᱣᱫᱮᱭᱟ, ᱟᱨ ᱵᱩᱡᱷᱟᱹᱣ ᱧᱟᱢ ᱠᱮᱫᱟ ᱛᱤᱦᱤᱧ ᱫᱚ ᱤᱥᱚᱨᱟᱜ ᱠᱟᱛᱷᱟ ᱪᱮᱫ ᱠᱟᱱᱟ ᱢᱮᱱᱛᱮ᱾ ᱟᱹᱰᱤ ᱠᱟᱡᱟᱠ ᱩᱱᱤ ᱦᱚᱸᱭ ᱨᱟᱹᱥᱠᱟᱹᱜ ᱠᱟᱱᱟ᱾ ᱛᱚᱵᱮ ᱩᱱᱤ ᱫᱚ ᱟᱡ ᱨᱮᱱ ᱥᱚᱸᱜᱮ ᱠᱚᱭ ᱢᱮᱛᱟᱜ ᱠᱚᱣᱟ, ᱢᱟ ᱩᱱᱤ ᱚᱠᱚᱭᱴᱟᱜ ᱢᱟᱹᱭᱡᱩᱭᱮ ᱨᱟᱜ ᱮ ᱠᱟᱱ ᱛᱟᱦᱮᱸᱫ, ᱩᱱᱤ ᱫᱚ ᱛᱷᱚᱲᱟ ᱜᱟᱱ ᱠᱩᱞᱤᱭᱮ ᱯᱮ, ᱪᱮᱫ ᱤᱭᱟᱹᱛᱮ ᱩᱱᱤ ᱫᱚ ᱨᱟᱜ ᱮ ᱠᱟᱱᱟᱭ᱾ ᱟᱫᱚ ᱩᱱᱤ ᱫᱚ ᱢᱤᱫ ᱦᱚᱲ ᱪᱟᱞᱟᱣ ᱠᱟᱛᱮ ᱠᱩᱞᱤ ᱠᱮᱫᱮᱭᱟ, ᱮ ᱫᱤᱫᱤ, ᱟᱢ ᱫᱚ ᱪᱮᱫᱟᱜ ᱩᱱᱟᱹᱜ ᱠᱟᱡᱟᱠ ᱫᱚᱢ ᱨᱟᱜ ᱮ ᱠᱟᱱᱟ? ᱪᱮᱫ ᱠᱟᱱᱟ ᱱᱚᱣᱟ ᱨᱮᱭᱟᱜ ᱤᱭᱟᱹ ᱫᱚ? ᱪᱮᱫ ᱮᱢ ᱵᱩᱡᱷᱟᱹᱣ ᱠᱮᱫᱟ? ᱟᱫᱚᱭ ᱢᱮᱛᱟ ᱫᱮᱭᱟ, ᱪᱮᱫ ᱮ ᱢᱮᱛᱟ ᱫᱮᱭᱟ ᱵᱟᱰᱟᱭ? ᱮ ᱵᱟᱹᱵᱩ, ᱟᱹᱰᱤ ᱫᱤᱱ ᱨᱮ, ᱟᱹᱰᱤ ᱥᱮᱫᱟᱭ ᱨᱮ ᱤᱧ ᱫᱚ ᱢᱤᱫᱴᱮᱱ ᱢᱮᱨᱚᱢ ᱵᱚᱫᱟᱧ ᱟᱹᱥᱩᱞ ᱞᱮᱫᱮᱭᱟ᱾ ᱟᱹᱰᱤ ᱫᱤᱱ ᱨᱮ, ᱟᱹᱰᱤ ᱥᱮᱫᱟᱭ ᱨᱮ ᱢᱤᱫᱴᱮᱱ ᱢᱮᱨᱚᱢ ᱵᱚᱫᱟᱧ ᱟᱹᱥᱩᱞ ᱞᱮᱫᱮᱭᱟ᱾ ᱟᱨ ᱟᱹᱰᱤ ᱠᱟᱡᱟᱠ ᱤᱧ ᱫᱩᱞᱟᱹᱲ ᱫᱮ ᱠᱟᱱ ᱛᱟᱦᱮᱱᱟ, ᱟᱨ ᱟᱹᱰᱤ ᱢᱚᱴᱟ ᱛᱟᱜᱽᱲᱟ ᱛᱮ ᱦᱟᱨᱟ ᱞᱮᱱᱟᱭ᱾ ᱟᱨ ᱩᱱᱤ ᱢᱮᱨᱚᱢ ᱵᱚᱫᱟ ᱫᱚ ᱟᱹᱰᱤ ᱢᱚᱡᱽ ᱜᱮ, ᱟᱹᱰᱤ ᱪᱮᱦᱨᱟ ᱜᱮ ᱛᱟᱦᱮᱸ ᱠᱟᱱᱟᱭ᱾ ᱛᱚ ᱛᱤᱱᱨᱮ ᱩᱱᱤ ᱢᱟᱦᱟᱥᱚᱭ ᱤᱥᱚᱨᱟᱜ ᱠᱟᱛᱷᱟᱭ ᱞᱟᱹᱭᱮᱫ ᱠᱟᱱᱟᱭ, ᱟᱨ ᱩᱱᱤ ᱢᱟᱦᱟᱥᱚᱭᱟᱜ ᱚᱠᱟᱴᱟᱜ ᱢᱚᱪᱟ ᱨᱮ ᱥᱮ ᱩᱱᱤᱭᱟᱜ ᱠᱮᱣᱟ ᱨᱮ ᱢᱤᱫᱴᱮᱡ ᱚᱱᱟ ᱜᱩᱪᱩ ᱢᱮᱱᱟᱜ ᱛᱟᱭ, ᱜᱚᱫᱚᱨ ᱜᱚᱫᱚᱨ ᱜᱩᱪᱩ, ᱚᱱᱟ ᱜᱩᱪᱩ ᱫᱚ ᱨᱚᱲ ᱯᱤᱪᱷᱟᱹ ᱩᱱᱤ ᱫᱚ ᱦᱤᱞᱟᱹᱜ ᱠᱟᱱ ᱛᱟᱭᱟ ᱥᱮ ᱞᱟᱲᱟᱜ ᱠᱟᱱ ᱛᱟᱭᱟ, ᱢᱚᱡᱽ ᱜᱮ ᱚᱱᱟ ᱫᱚ᱾ ᱟᱫᱚ ᱤᱧ ᱫᱚ ᱩᱱᱤᱭᱟᱜ ᱢᱚᱪᱟ ᱧᱮᱞᱛᱮ, ᱩᱱᱤᱭᱟᱜ ᱪᱮᱦᱨᱟ ᱧᱮᱞᱛᱮ, ᱩᱱᱤᱭᱟᱜ ᱜᱩᱪᱩ ᱧᱮᱞᱛᱮ, ᱩᱱᱤ ᱟᱫ ᱠᱟᱱ ᱤᱧ ᱨᱮᱱ ᱢᱮᱨᱚᱢ ᱵᱚᱫᱟ ᱟᱹᱰᱤ ᱥᱮᱫᱟᱭ ᱨᱮ ᱚᱠᱚᱭ ᱵᱟᱝ ᱠᱚ ᱠᱩᱢᱵᱽᱲᱩ ᱠᱮᱫᱮ ᱥᱮ ᱠᱚ ᱡᱚᱢ ᱠᱮᱫᱮ, ᱤᱧ ᱫᱚ ᱩᱱᱤᱭᱟᱜ ᱫᱤᱥᱟᱹ ᱦᱮᱡ ᱟᱹᱫᱤᱧᱟ᱾ ᱩᱱᱤᱭᱟᱜ ᱪᱮᱦᱨᱟᱧ ᱧᱮᱞᱮᱫ ᱛᱮ ᱦᱟᱱᱮ ᱤᱧ ᱨᱮᱱ ᱢᱮᱨᱚᱢ ᱵᱚᱫᱟᱧ ᱫᱤᱥᱟᱹᱭᱮᱫᱮ ᱠᱟᱱᱟ᱾ ᱟᱨ ᱚᱱᱟ ᱤᱭᱟᱹᱛᱮ ᱤᱧ ᱫᱚ ᱢᱮᱫ ᱫᱟᱜ ᱫᱚ ᱤᱧ ᱫᱚ ᱵᱟᱹᱧ ᱥᱟᱢᱵᱲᱟᱣ ᱫᱟᱲᱮᱭᱟᱜᱼᱟ, ᱚᱱᱟᱛᱮ ᱡᱚᱨᱚᱜ ᱠᱟᱱ ᱛᱤᱧᱟ᱾ ᱟᱫᱚ ᱯᱟᱥᱮᱡ ᱛᱮᱦᱮᱧ ᱚᱱᱠᱟ ᱜᱮ ᱟᱵᱚ ᱠᱚᱦᱚᱸ, ᱛᱮᱦᱮᱧ ᱤᱧᱟᱹᱜ ᱜᱩᱪᱩ ᱫᱚ ᱵᱟᱹᱱᱩᱜ ᱛᱤᱧᱟ, ᱛᱟᱦᱮᱸ ᱠᱟᱱ ᱜᱮᱭᱟ, ᱠᱷᱟᱴᱚ ᱧᱚᱜ ᱦᱚᱞᱟᱫ ᱠᱤᱫᱟᱹᱧ, ᱠᱟᱨᱚᱱ ᱵᱟᱝ ᱦᱤᱞᱟᱹᱜ ᱛᱤᱧᱟ ᱨᱚᱲ ᱯᱤᱪᱷᱟᱹ, ᱚᱱᱟᱛᱮᱧ ᱦᱚᱞᱟᱫ ᱪᱷᱟᱯᱟᱭᱮᱱᱟ᱾ ᱡᱤᱞᱤᱧ ᱧᱚᱜ ᱛᱟᱦᱮᱱ ᱠᱷᱟᱱ ᱫᱚ ᱯᱟᱥᱮᱡ ᱚᱦᱚᱧ ᱦᱚᱞᱟᱫ ᱠᱚᱣᱟ᱾ ᱟᱨ ᱯᱟᱥᱮ ᱚᱱᱠᱟ ᱜᱮ ᱤᱧ ᱦᱚᱸ ᱦᱤᱞᱟᱹᱣ ᱠᱚᱜ ᱛᱤᱧᱟ᱾ ᱟᱫᱚ ᱱᱚᱣᱟ ᱜᱮ ᱤᱧ ᱫᱚᱧ ᱞᱟᱹᱭ ᱟᱯᱮ ᱠᱟᱱᱟ ᱛᱮᱦᱮᱧ, ᱪᱮᱫᱟᱜ ᱪᱮ ᱟᱯᱮ ᱠᱚᱦᱚᱸ ᱟᱹᱰᱤ ᱥᱟᱺᱜᱤᱧ ᱥᱟᱺᱜᱤᱧ ᱠᱷᱚᱱ ᱯᱮ ᱦᱮᱡ ᱟᱠᱟᱱᱟ᱾ ᱚᱠᱟ ᱞᱟᱹᱣᱲᱤ ᱯᱟᱲᱟ, ᱚᱠᱟ ᱦᱟᱛᱮ ᱚᱠᱟ ᱨᱟᱹᱱᱤ ᱠᱷᱟᱛᱟ, ᱚᱠᱟ ᱦᱟᱱᱟ ᱫᱟᱸᱛᱜᱷᱟᱹᱨᱤ, ᱚᱠᱟ ᱵᱷᱩᱴᱟᱱ ᱵᱚᱰᱟᱨ, ᱦᱟᱛᱮ ᱚᱠᱟ ᱦᱟᱱᱟ ᱟᱭ ᱜᱟᱰᱟ ᱦᱟᱱᱟ ᱥᱟ ᱠᱷᱚᱱ, ᱟᱨ ᱦᱟᱛᱮ ᱫᱟᱹᱠᱷᱤᱱ ᱥᱮᱫ ᱠᱷᱚᱱ ᱟᱹᱰᱤ ᱥᱟᱺᱜᱤᱧ ᱥᱟᱺᱜᱤᱧ ᱠᱷᱚᱱ ᱯᱮ ᱦᱮᱡ ᱟᱠᱟᱱᱟ᱾ ᱟᱨ ᱱᱤᱛᱚᱜ ᱟᱵᱚᱣᱟᱜ ᱥᱚᱢᱚᱭ ᱠᱚ ᱜᱟᱥᱠᱟᱣ ᱪᱟᱞᱟᱜ ᱠᱟᱱᱟ᱾ ᱦᱩᱭ ᱫᱟᱲᱮᱭᱟᱜᱼᱟ ᱟᱯᱮ ᱠᱚᱴᱷᱮᱱ ᱞᱟᱹᱴᱩ ᱞᱟᱹᱴᱩ ᱥᱩᱠᱨᱤ ᱯᱮ ᱟᱹᱥᱩᱞ ᱟᱠᱟᱫ ᱠᱚᱣᱟ, ᱞᱟᱹᱴᱩ ᱞᱟᱹᱴᱩ ᱢᱮᱨᱚᱢ ᱯᱮ ᱟᱹᱥᱩᱞ ᱟᱠᱟᱫ ᱠᱚᱣᱟ, ᱞᱟᱹᱴᱩ ᱞᱟᱹᱴᱩ ᱥᱤᱢ ᱥᱟᱺᱰᱤ ᱯᱮ ᱟᱹᱥᱩᱞ ᱟᱠᱟᱫ ᱠᱚᱣᱟ, ᱥᱮ ᱵᱟᱝ? ᱩᱱᱠᱩ ᱠᱚᱣᱟᱜ ᱫᱤᱥᱟᱹ ᱦᱤᱡᱩᱜ ᱠᱟᱱᱟ᱾ ᱦᱮᱸ, ᱤᱧ ᱢᱟᱧ ᱨᱚᱲᱮᱫ ᱠᱟᱱ ᱜᱮ, ᱤᱧ ᱢᱟᱧ ᱜᱟᱯᱟᱞᱢᱟᱨᱟᱣᱮᱫ ᱠᱟᱱ ᱜᱮ, ᱢᱮᱱᱠᱷᱟᱱ ᱯᱟᱥᱮ ᱟᱯᱮ ᱠᱚᱣᱟᱜ ᱢᱚᱱ ᱚᱱᱛᱚᱨ ᱚᱱᱛᱮ ᱪᱟᱞᱟᱜ ᱠᱟᱱ ᱛᱟᱯᱮᱭᱟ᱾ ᱟᱫᱚ ᱚᱱᱟᱛᱮᱧ ᱱᱮᱦᱚᱨ ᱟᱯᱮ ᱠᱟᱱᱟ, ᱛᱷᱚᱲᱟ ᱥᱚᱢᱚᱭ ᱟᱵᱚ ᱤᱥᱚᱨ ᱠᱟᱛᱷᱟ ᱥᱮᱫ ᱵᱚᱱ ᱪᱟᱞᱟᱜᱼᱟ᱾ ᱩᱱᱤ ᱜᱚᱜᱚ ᱦᱚᱲ ᱞᱮᱠᱟᱛᱮ ᱡᱮᱢᱚᱱ ᱟᱞᱚᱵᱚᱱ ᱨᱟᱜᱽ, ᱟᱞᱚᱵᱚᱱ ᱦᱚᱢᱚᱨ᱾ ᱩᱱᱤ ᱟᱨ ᱤᱡ ᱫᱚ ᱟᱫ ᱱᱟᱭ, ᱟᱨᱦᱚᱸ ᱢᱤᱫᱴᱮᱡ ᱢᱮᱨᱚᱢ ᱵᱚᱫᱟᱭ ᱮᱢᱚᱜᱼᱟ ᱱᱟᱦᱟᱜ, ᱩᱱᱤ ᱞᱮᱠᱟᱜᱮ, ᱥᱮ ᱵᱟᱝ? ᱟᱫᱚ ᱚᱱᱟᱛᱮ ᱫᱮᱞᱟ ᱛᱮᱦᱮᱧ ᱠᱷᱟᱴᱚ ᱠᱷᱟᱴᱚ ᱛᱮ ᱤᱥᱚᱨᱟᱜ ᱠᱟᱛᱷᱟ ᱥᱮᱫ ᱵᱚᱱ ᱞᱟᱦᱟ ᱤᱫᱤᱭᱟ᱾ ᱱᱟᱣᱟ ᱱᱤᱭᱚᱢ ᱨᱮᱵᱚᱱ ᱧᱮᱞᱟ, ᱡᱩᱫᱤ ᱟᱯᱮ ᱴᱷᱮᱱ ᱵᱟᱭᱵᱮᱞ ᱢᱮᱱᱟᱜ ᱠᱷᱟᱱ ᱵᱚᱱ ᱚᱴᱟᱜᱟ ᱯᱷᱤᱞᱤᱯᱤ ᱠᱚ ᱯᱩᱛᱷᱤ 2 ᱦᱟᱹᱴᱤᱧ ᱟᱨ ᱯᱟᱲᱦᱟᱣ ᱟᱵᱚᱱ 5 ᱠᱟᱹᱞᱤ ᱠᱷᱚᱱ ᱱᱟᱛᱮ ᱞᱟᱛᱟᱨ ᱥᱮᱫ᱾ ᱯᱷᱤᱞᱤᱯᱤ ᱠᱚ ᱯᱩᱛᱷᱤ 2 ᱦᱟᱹᱴᱤᱧ 5 ᱠᱟᱹᱞᱤ ᱠᱷᱚᱱ ᱱᱟᱛᱮ ᱞᱟᱛᱟᱨ ᱥᱮᱫ ᱵᱚᱱ ᱧᱮᱞ ᱤᱫᱤᱭᱟ᱾ ᱱᱚᱝᱠᱟ ᱚᱞ ᱟᱠᱟᱱᱟ, ᱤᱧ ᱯᱟᱲᱦᱟᱣ ᱛᱟᱵᱚᱱᱟ᱾ ᱤᱱᱟᱹ ᱢᱚᱱ ᱵᱟᱲᱮ ᱟᱯᱮ ᱨᱮ ᱛᱟᱦᱮᱸᱱ ᱛᱟᱯᱮ ᱢᱟ, ᱚᱠᱟᱴᱟᱜ ᱢᱟᱹᱥᱤ ᱡᱤᱥᱩ ᱨᱮ ᱦᱚᱸ ᱛᱟᱦᱮᱸ ᱠᱟᱱ᱾ ᱚᱱᱮ ᱩᱱᱤ ᱤᱥᱥᱚᱨ ᱨᱮᱭᱟᱜ ᱨᱩᱯᱟᱱᱮ ᱛᱟᱦᱮᱸ ᱠᱟᱱ ᱨᱮ ᱤᱥᱥᱚᱨ ᱵᱟᱨᱟᱵᱟᱨᱤ ᱴᱷᱮᱱ ᱫᱚ ᱞᱩᱴ ᱡᱚᱝᱟᱜ ᱵᱟᱭ ᱢᱮᱛᱟᱫ, ᱢᱮᱱᱠᱷᱟᱱ ᱟᱡ ᱫᱚᱭ ᱠᱷᱟᱹᱞᱤᱭᱮᱱᱟ᱾ ᱜᱚᱞᱟᱢ ᱨᱮᱭᱟᱜ ᱨᱩᱯ ᱮ ᱦᱟᱛᱟᱣᱟᱱ ᱛᱮ ᱢᱟᱱᱣᱟ ᱨᱮᱭᱟᱜ ᱩᱨᱜᱟᱹᱱ ᱮ ᱦᱩᱭᱮᱱ ᱛᱮ, ᱟᱨ ᱢᱟᱱᱣᱟ ᱨᱮᱭᱟᱜ ᱨᱩᱯ ᱛᱮᱭᱮ ᱧᱮᱞ ᱧᱟᱢᱮᱱ ᱛᱮ ᱟᱡ ᱫᱚᱭ ᱪᱚᱯᱚᱫ ᱮᱱᱟ, ᱜᱩᱡᱩᱜ ᱦᱟᱹᱵᱤᱡ, ᱦᱮᱸ, ᱠᱨᱩᱥ ᱨᱮᱭᱟᱜ ᱜᱩᱡᱩᱜ ᱦᱟᱹᱵᱤᱡ ᱵᱟᱛᱟᱣ ᱠᱮᱫ ᱛᱮ᱾ ᱚᱱᱟᱛᱮ ᱤᱥᱥᱚᱨ ᱫᱚᱭ ᱩᱥᱩᱞ ᱩᱛᱟᱹᱨ ᱠᱮᱫᱮᱭᱟ ᱟᱨ ᱥᱟᱱᱟᱢ ᱧᱩᱛᱩᱢ ᱠᱷᱚᱱ ᱢᱟᱨᱟᱝ ᱧᱩᱛᱩᱢᱮ ᱮᱢᱟᱫᱮᱭᱟ, ᱡᱮᱢᱚᱱ ᱡᱤᱥᱩ ᱧᱩᱛᱩᱢ ᱛᱮ ᱥᱮᱨᱢᱟ ᱨᱮᱱ ᱠᱚ ᱨᱮᱭᱟᱜ ᱟᱨ ᱫᱷᱟᱹᱨᱛᱤ ᱨᱮᱱ ᱠᱚ ᱨᱮᱭᱟᱜ ᱟᱨ ᱚᱛ ᱞᱟᱛᱟᱨ ᱨᱮᱱ ᱠᱚ ᱨᱮᱭᱟᱜ ᱢᱤᱫ ᱠᱮ ᱢᱤᱫ ᱜᱩᱱᱴᱷᱤ ᱩᱠᱷᱲᱩᱢᱚᱜ ᱟᱨ ᱢᱤᱫ ᱠᱮ ᱢᱤᱫ ᱟᱞᱟᱝ ᱟᱸᱜᱚᱪ ᱤᱥᱥᱚᱨ ᱵᱟᱵᱟᱣᱟᱜ ᱴᱷᱚᱱᱚᱠ ᱞᱟᱹᱜᱤᱫ ᱡᱤᱥᱩ ᱢᱟᱹᱥᱤ ᱜᱮ ᱯᱨᱚᱵᱷᱩ ᱠᱟᱱᱟᱭ ᱢᱮᱱᱛᱮ᱾ ᱱᱚᱣᱟ ᱤᱥᱥᱚᱨ ᱠᱟᱛᱷᱟ ᱯᱟᱲᱦᱟᱣ ᱟᱵᱚ ᱥᱟᱱᱟᱢ ᱠᱚ ᱵᱷᱚᱨ ᱟᱵᱚᱱ ᱢᱟ᱾ ᱱᱚᱰᱮ ᱵᱚᱱ ᱧᱮᱞ ᱠᱮᱫᱟ ᱛᱮᱦᱮᱧ ᱯᱷᱤᱞᱤᱯ ᱠᱚ ᱯᱩᱛᱷᱤ ᱨᱮ 2 ᱦᱟᱹᱴᱤᱧ ᱟᱨ ᱱᱚᱛᱮ ᱞᱟᱛᱟᱨ ᱥᱮᱫ ᱛᱮᱦᱮᱧ ᱱᱚᱰᱮ ᱢᱮᱱᱮᱫ ᱠᱟᱱᱟ, ᱛᱮᱦᱮᱧ ᱢᱟᱨᱟᱝ ᱫᱤᱱ ᱨᱮᱭᱟᱜ ᱵᱟᱵᱚᱛ ᱨᱮ, ᱥᱮ ᱪᱮᱫ ᱟᱵᱚ ᱫᱚ ᱤᱥᱚᱨ ᱠᱟᱛᱷᱟ ᱟᱵᱚᱭ ᱮᱢᱟ ᱵᱚᱱ ᱠᱟᱱᱟ ᱛᱮᱦᱮᱧ ᱫᱚ᱾ 5 ᱠᱟᱹᱞᱤ ᱨᱮᱵᱚᱱ ᱧᱮᱞ ᱠᱮᱫᱟ ᱱᱚᱰᱮ, ᱤᱱᱟᱹ ᱢᱚᱱ ᱵᱟᱲᱮ ᱟᱯᱮ ᱨᱮ ᱛᱟᱦᱮᱱ ᱛᱟᱯᱮ ᱢᱟ, ᱚᱠᱟᱴᱟᱜ ᱢᱟᱹᱥᱤ ᱡᱤᱥᱩ ᱨᱮ ᱛᱟᱦᱮᱸ ᱠᱟᱱ᱾ ᱛᱮᱦᱮᱧ ᱱᱚᱰᱮ ᱟᱯᱚᱥᱛᱚᱞ ᱯᱟᱹᱣᱩᱞ ᱫᱚ ᱟᱡ ᱨᱮᱱ ᱚᱠᱟᱴᱟᱜ ᱫᱚ ᱵᱟᱪᱷᱟᱣ ᱜᱤᱫᱽᱨᱟᱹ ᱛᱤᱢᱩᱛᱷᱤ, ᱩᱱᱤ ᱢᱮᱛᱟᱭ ᱠᱟᱱ ᱛᱟᱦᱮᱸᱫ ᱡᱮ ᱱᱚᱣᱟ ᱢᱚᱱ ᱫᱚ ᱟᱯᱮ ᱨᱮ ᱛᱟᱦᱮᱸ ᱠᱟᱱ ᱛᱟᱦᱮᱱ ᱢᱟ, ᱚᱠᱟᱴᱟᱜ ᱛᱮᱦᱮᱧ ᱫᱚ ᱟᱵᱚ ᱵᱚᱱ ᱟᱸᱥ ᱠᱟᱱᱟ᱾ ᱟᱸᱥ ᱡᱚᱝᱟᱜ ᱫᱚ ᱟᱹᱰᱤ ᱢᱟᱨᱟᱝ ᱠᱟᱛᱷᱟ ᱠᱟᱱᱟ ᱟᱨ ᱟᱹᱰᱤ ᱢᱟᱨᱟᱝ ᱟᱸᱥ ᱠᱟᱱ ᱜᱮᱭᱟ᱾ ᱡᱟᱦᱟᱸᱭᱴᱟᱜ ᱡᱟᱦᱟᱸ ᱠᱟᱛᱷᱟ ᱠᱚ ᱢᱮᱛᱟ ᱵᱚᱱ, ᱛᱮᱦᱮᱧ ᱚᱱᱟ ᱫᱚ ᱟᱵᱚ ᱫᱚ ᱢᱚᱱ ᱨᱮᱵᱚᱱ ᱫᱚᱦᱚ ᱠᱟᱜᱼᱟ᱾ ᱚᱱᱠᱟ ᱜᱮ ᱛᱮᱦᱮᱧ ᱤᱥᱥᱚᱨ ᱵᱟᱵᱟ ᱦᱚᱸ ᱟᱹᱰᱤ ᱢᱟᱨᱟᱝ ᱟᱵᱚ ᱪᱮᱛᱟᱱ ᱨᱮ ᱪᱮᱫ ᱢᱮᱱᱟᱜ ᱛᱟᱭᱟ? ᱟᱸᱥ ᱢᱮᱱᱟᱜ ᱛᱟᱭᱟ, ᱢᱚᱱᱮ ᱢᱮᱱᱟᱜ ᱛᱟᱭᱟ᱾ ᱪᱮᱫ ᱟᱸᱥ ᱢᱮᱱᱟᱜ ᱛᱟᱭᱟ? ᱡᱮᱢᱚᱱ ᱟᱵᱚ ᱥᱟᱱᱟᱢ ᱠᱚ ᱤᱥᱥᱚᱨ ᱛᱤᱱᱟᱹᱜ ᱵᱚᱱ ᱟᱸᱜᱚᱪ ᱠᱟᱫᱮ, ᱛᱤᱱᱟᱹᱜ ᱵᱚᱱ ᱟᱛᱟᱝ ᱠᱟᱫᱮ, ᱢᱤᱫ ᱫᱤᱱ ᱦᱤᱞᱳᱜ ᱟᱵᱚ ᱫᱚ ᱥᱮᱨᱢᱟ ᱛᱮ ᱟᱵᱚ ᱫᱚᱵᱚᱱ ᱥᱮᱱ ᱫᱟᱲᱮᱭᱟᱜ ᱥᱮ ᱥᱮᱨᱢᱟ ᱡᱤᱭᱚᱱ ᱵᱚᱱ ᱟᱹᱭᱫᱟᱹᱨᱤ ᱡᱚᱝ᱾ ᱚᱱᱟᱛᱮ ᱢᱮᱛᱟᱭ ᱠᱟᱱᱟ ᱱᱚᱰᱮ, ᱤᱱᱟᱹ ᱢᱚᱱ ᱵᱟᱲᱮ ᱟᱯᱮ ᱨᱮ ᱛᱟᱦᱮᱱ ᱛᱟᱯᱮ ᱢᱟ᱾ ᱛᱮᱦᱮᱧ ᱤᱥᱥᱚᱨ ᱵᱟᱵᱟ ᱫᱚ ᱱᱚᱣᱟ ᱟᱸᱥ ᱤᱭᱟᱹ ᱛᱮᱜᱮ ᱦᱮᱡ ᱞᱮᱱᱟ ᱱᱚᱣᱟ ᱫᱷᱟᱹᱨᱛᱤ ᱛᱮ, ᱥᱮ ᱯᱨᱚᱵᱷᱩ ᱡᱤᱥᱩ ᱱᱚᱣᱟ ᱫᱷᱟᱹᱨᱛᱤ ᱛᱮ ᱠᱩᱞ ᱠᱮᱫᱮᱭᱟ᱾ ᱟᱵᱚ ᱡᱚᱦᱚᱱ 3 ᱨᱮᱭᱟᱜ 16 ᱨᱮᱵᱚᱱ ᱢᱮᱱᱮᱫ ᱠᱟᱱᱟ, ᱧᱟᱢᱮᱫ ᱠᱟᱱᱟ, ᱩᱱᱤ ᱫᱚ ᱜᱚᱴᱟ ᱢᱚᱱ ᱚᱱᱛᱚᱨ ᱛᱮ, ᱜᱚᱴᱟ ᱟᱭᱟᱜ ᱢᱚᱱ ᱚᱱᱛᱚᱨ ᱥᱮᱫ ᱛᱮ ᱟᱵᱚ ᱫᱚ ᱱᱚᱣᱟ ᱫᱷᱟᱹᱨᱛᱤ ᱨᱮᱱ ᱢᱟᱱᱣᱟ ᱠᱚᱫᱚᱭ ᱫᱩᱞᱟᱹᱲ ᱠᱮᱫ ᱵᱚᱱᱟ᱾ ᱚᱱᱟᱛᱮ ᱟᱡ ᱨᱮᱱ ᱮᱥᱠᱟᱨ ᱦᱚᱯᱚᱱ ᱩᱱᱤ ᱫᱚ ᱱᱚᱣᱟ ᱫᱷᱟᱹᱨᱛᱤ ᱛᱮ ᱠᱩᱞ ᱠᱮᱫᱮᱭᱟ᱾ ᱚᱠᱚᱭ ᱩᱱᱤ ᱨᱮᱠᱚ ᱯᱟᱹᱛᱭᱟᱹᱣ ᱠᱟᱜ, ᱟᱞᱚ ᱠᱚ ᱜᱩᱡᱩᱜ, ᱵᱤᱪ ᱠᱚᱢ ᱩᱱᱠᱩ ᱫᱚ ᱡᱟᱭᱡᱩᱜᱽ ᱡᱤᱭᱚᱱ ᱠᱚ ᱧᱟᱢ ᱢᱮᱱᱛᱮ ᱤᱥᱥᱚᱨ ᱵᱟᱵᱟ ᱫᱚ ᱩᱱᱤᱭᱟᱜ ᱟᱸᱥ ᱛᱟᱦᱮᱸ ᱠᱟᱱ ᱛᱟᱭᱟ᱾ ᱟᱨ ᱚᱱᱟ ᱟᱸᱥ ᱜᱮ ᱛᱮᱦᱮᱧ ᱟᱵᱚ ᱫᱚ ᱥᱟᱱᱟᱢ ᱠᱚ ᱤᱥᱥᱚᱨ ᱵᱟᱵᱟᱭ ᱢᱮᱛᱟ ᱵᱚᱱ ᱠᱟᱱᱟ, ᱡᱮᱢᱚᱱ ᱟᱵᱚ ᱫᱚ ᱠᱚᱭᱚᱜ ᱦᱚᱨ ᱨᱮᱵᱚᱱ ᱛᱟᱦᱮᱱ᱾ ᱛᱮᱦᱮᱧ ᱨᱮ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮ ᱦᱮᱡ ᱠᱟᱛᱮ ᱩᱱᱤ ᱫᱚ ᱜᱚᱡ ᱦᱚᱪᱚᱭᱮᱱᱟ, ᱛᱚᱯᱟ ᱦᱚᱪᱚᱭᱮᱱᱟᱭ, ᱟᱨ ᱩᱱᱤ ᱫᱚ ᱯᱮ ᱫᱤᱱ ᱵᱟᱫ ᱨᱮ ᱩᱱᱤ ᱫᱚ ᱪᱤᱠᱟᱹᱭᱮᱱᱟ? ᱡᱤᱣᱮᱫ ᱵᱮᱨᱮᱫ ᱮᱱᱟᱭ᱾ ᱟᱨ 40 ᱫᱤᱱ ᱛᱟᱭᱚᱢ ᱩᱱᱤ ᱫᱚ ᱥᱮᱨᱢᱟ ᱛᱮᱭ ᱪᱟᱞᱟᱣ ᱮᱱᱟ᱾ ᱛᱤᱱ ᱨᱮ ᱩᱱᱤ ᱫᱚ ᱥᱮᱨᱢᱟ ᱛᱮᱭ ᱪᱟᱞᱟᱣ ᱮᱱᱟ, ᱟᱡ ᱨᱮᱱ ᱪᱮᱞᱟ ᱠᱚᱫᱚ ᱩᱱᱠᱩ ᱫᱚ ᱨᱩᱢ ᱨᱮ ᱪᱟᱞᱟᱣ ᱠᱟᱛᱮ ᱠᱚ ᱫᱩᱲᱩᱵ ᱟᱠᱟᱱ ᱛᱟᱦᱮᱱᱟ ᱟᱨ ᱵᱚᱛᱚᱨ ᱥᱟᱞᱟᱜ ᱛᱮ, ᱟᱨ ᱩᱱᱠᱩ ᱫᱚᱠᱚ ᱟᱹᱰᱤ ᱪᱤᱱᱛᱟᱹ ᱨᱮᱠᱚ ᱛᱟᱦᱮᱸ ᱠᱟᱱᱟ ᱟᱨ ᱠᱚ ᱦᱩᱫᱤᱥᱚᱜ ᱠᱟᱱ ᱛᱟᱦᱮᱱᱟ, ᱟᱵᱚᱨᱮᱱ ᱢᱟᱹᱥᱤ ᱫᱚ ᱛᱮᱦᱮᱧ ᱫᱚᱭ ᱵᱟᱹᱜᱤᱭᱟᱜ ᱵᱚᱱᱟ᱾ ᱢᱮᱱᱠᱷᱟᱱ ᱤᱥᱥᱚᱨ ᱵᱟᱵᱟ ᱫᱚ, ᱯᱨᱚᱵᱷᱩ ᱡᱤᱥᱩ ᱢᱟᱹᱥᱤ ᱫᱚ ᱟᱡ ᱜᱮ ᱠᱷᱩᱫ ᱚᱱᱟ ᱪᱤᱠᱟᱹᱭᱮᱱᱟᱭ, ᱩᱱᱠᱩ ᱥᱟᱢᱟᱝ ᱨᱮ ᱦᱮᱡ ᱠᱟᱛᱮ ᱛᱤᱸᱜᱩᱭᱮᱱᱟ ᱟᱨᱮ ᱢᱮᱛᱟ ᱠᱚ ᱠᱟᱱᱟ, ᱟᱞᱚ ᱯᱮ ᱵᱚᱛᱚᱨᱚᱜᱼᱟ, ᱟᱞᱚ ᱯᱮ ᱵᱚᱛᱚᱨᱚᱜᱼᱟ᱾ ᱤᱧ ᱪᱮᱫ ᱞᱮᱠᱟ ᱯᱮ ᱧᱮᱞ ᱠᱮᱫᱤᱧᱟ ᱥᱮᱨᱢᱟ ᱛᱮ ᱪᱟᱞᱟᱜ, ᱚᱱᱠᱟ ᱜᱮ ᱛᱮᱦᱮᱧ ᱟᱯᱮ ᱦᱚᱸ ᱥᱮᱨᱢᱟ ᱛᱮᱧ ᱤᱫᱤ ᱯᱮᱭᱟ ᱱᱟᱦᱟᱜ᱾ ᱟᱯᱮ ᱫᱚ ᱠᱚᱭᱚᱜ ᱦᱚᱨ ᱨᱮ ᱛᱟᱦᱮᱱ ᱯᱮ, ᱵᱤᱥᱣᱟᱹᱥ ᱨᱮ ᱛᱟᱦᱮᱱ ᱯᱮ, ᱯᱟᱹᱛᱭᱟᱹᱣ ᱨᱮ ᱛᱟᱦᱮᱱ ᱯᱮ ᱟᱨ ᱠᱚᱭ ᱡᱚᱝ ᱨᱮ ᱛᱟᱦᱮᱱ ᱯᱮ᱾ ᱚᱱᱟ ᱟᱸᱥ ᱛᱮᱦᱮᱧ ᱩᱱᱠᱩ ᱫᱚᱭ ᱮᱢ ᱦᱚᱴᱚᱣᱟᱜ ᱠᱚᱣᱟ᱾ ᱚᱱᱟ ᱟᱸᱥ ᱜᱮ, ᱚᱱᱟ ᱠᱟᱛᱷᱟ ᱜᱮ ᱛᱮᱦᱮᱧ ᱟᱵᱚ ᱵᱷᱟᱹᱜᱤ ᱥᱚᱢᱵᱟᱫ ᱢᱟᱛᱟᱭ ᱨᱮᱵᱚᱱ ᱧᱟᱢ ᱠᱮᱭᱟ, ᱢᱮᱛᱟᱭ ᱠᱟᱱᱟ ᱢᱟᱨᱤᱭᱟᱢ, ᱢᱮᱨᱤ ᱢᱮᱛᱟᱭ ᱠᱟᱱᱟ, "ᱟᱞᱚᱢ ᱵᱚᱛᱚᱨᱚᱜᱼᱟ, ᱛᱮᱦᱮᱧ ᱫᱚ ᱟᱢ ᱞᱟᱹᱜᱤᱫ ᱫᱚ ᱵᱷᱟᱹᱜᱤ ᱥᱚᱢᱵᱟᱫ ᱠᱟᱱᱟ, ᱛᱮᱦᱮᱧ ᱫᱚ ᱟᱢ ᱞᱟᱹᱜᱤᱫ ᱫᱚ ᱵᱷᱟᱹᱜᱤ ᱥᱚᱢᱵᱟᱫ ᱠᱟᱱᱟ, ᱚᱱᱟ ᱠᱟᱛᱷᱟ ᱤᱧ ᱫᱚᱧ ᱡᱟᱹᱦᱤᱨᱟᱢ ᱠᱟᱱᱟ, ᱚᱱᱟᱛᱮ ᱟᱞᱚᱢ ᱵᱚᱛᱚᱨᱚᱜᱼᱟ᱾" ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚ ᱢᱟᱨᱟᱝ ᱫᱤᱱ ᱚᱠᱟᱴᱟᱜ ᱟᱛᱟᱝ ᱫᱟᱨᱟᱢ ᱟᱥ ᱨᱮ ᱢᱮᱱᱟᱜ ᱵᱚᱱ, ᱵᱷᱚᱨᱥᱟ ᱨᱮ ᱢᱮᱱᱟᱜ ᱵᱚᱱ, ᱠᱚᱭᱚᱜ ᱦᱚᱨ ᱨᱮ, ᱡᱮᱢᱚᱱ ᱱᱮᱥ ᱫᱚ ᱡᱟᱠ ᱡᱚᱢᱚᱠ ᱛᱮ ᱟᱞᱮ ᱫᱚ ᱢᱟᱨᱟᱝ ᱫᱤᱱ ᱫᱚᱞᱮ ᱢᱟᱱᱟᱣᱟ ᱢᱮᱱᱛᱮ᱾ ᱚᱱᱠᱟ ᱜᱮ ᱛᱮᱦᱮᱧ ᱟᱵᱚ ᱦᱚᱸ ᱚᱠᱟᱴᱟᱜ ᱟᱥ ᱡᱚᱝᱜᱟ ᱤᱥᱚᱨ ᱵᱟᱵᱟᱭ ᱮᱢ ᱟᱠᱟᱣᱟ ᱵᱚᱱ, ᱡᱮ ᱩᱱᱤ ᱫᱚᱥᱟᱨ ᱦᱤᱡᱩᱜ ᱨᱮ ᱩᱱᱤ ᱫᱚ ᱱᱤᱛᱚᱜ ᱫᱚ ᱱᱚᱣᱟ ᱫᱷᱟᱹᱨᱛᱤ ᱛᱮᱫᱚ ᱵᱟᱭ ᱦᱤᱡᱩᱜᱼᱟ ᱱᱟᱦᱟᱜ, ᱩᱱᱤ ᱫᱚ ᱨᱤᱢᱤᱞ ᱨᱮ ᱦᱤᱡᱩᱜᱼᱟ, ᱩᱱᱤ ᱫᱚ ᱨᱤᱢᱤᱞ ᱨᱮ ᱦᱤᱡᱩᱜᱼᱟ᱾ ᱟᱨ ᱟᱵᱚ ᱫᱚ ᱛᱤᱱᱟᱹᱜ ᱱᱚᱰᱮ ᱢᱮᱱᱟᱜ ᱵᱚᱱ ᱡᱤᱣᱤᱫ ᱟᱠᱟᱱ, ᱟᱵᱚ ᱫᱚ ᱢᱤᱫ ᱨᱤᱯᱤᱫ ᱨᱮᱵᱚᱱ ᱪᱤᱠᱟᱹᱜ ᱟᱵᱚᱱ, ᱟᱵᱚᱣᱟᱜ ᱦᱚᱲᱢᱚ ᱵᱚᱫᱚᱞ ᱠᱟᱛᱮ ᱟᱵᱚ ᱫᱚ ᱚᱱᱟ ᱥᱮᱨᱢᱟ ᱨᱮ ᱚᱱᱟ ᱨᱤᱢᱤᱞ ᱨᱮᱵᱚᱱ ᱩᱱᱤ ᱤᱥᱚᱨ ᱵᱟᱵᱟ ᱯᱨᱚᱵᱷᱩ ᱡᱤᱥᱩ ᱫᱚᱵᱚᱱ ᱧᱟᱯᱟᱢᱮᱭᱟ ᱱᱟᱦᱟᱜ᱾ ᱟᱨ ᱛᱤᱱᱟᱹᱜ ᱠᱚ ᱜᱚᱡ ᱟᱠᱟᱱ ᱩᱱᱠᱩ ᱠᱚ ᱡᱤᱣᱮᱫ ᱵᱮᱨᱮᱫᱚᱜᱼᱟ᱾ ᱟᱨ ᱤᱱᱟᱹ ᱛᱟᱭᱚᱢ ᱟᱵᱚ ᱫᱚ ᱥᱮᱨᱢᱟ ᱛᱮ ᱡᱤᱥᱩ ᱢᱟᱹᱥᱤ ᱫᱚᱭ ᱤᱫᱤ ᱵᱚᱱᱟ᱾ ᱟᱨ ᱛᱤᱱᱨᱮ ᱥᱮᱨᱢᱟ ᱛᱮ ᱤᱫᱤ ᱵᱚᱱᱟ, ᱤᱱᱟᱹ ᱛᱟᱭᱚᱢ ᱫᱚ ᱪᱤᱠᱟᱹᱜᱼᱟ? ᱱᱚᱣᱟ ᱫᱷᱟᱹᱨᱛᱤ ᱨᱮᱫᱚ ᱪᱤᱠᱟᱹᱜᱼᱟ? ᱥᱚᱭᱛᱟᱱᱟᱜ ᱨᱟᱡᱽ ᱦᱩᱭᱩᱜᱼᱟ, ᱥᱚᱭᱛᱟᱱᱟᱜ ᱨᱟᱡᱽ ᱪᱟᱞᱟᱜᱼᱟ᱾ ᱠᱟᱨᱚᱱ ᱟᱵᱚ ᱥᱟᱱᱟᱢ ᱠᱚᱫᱚ ᱤᱥᱚᱨ ᱵᱟᱵᱟ ᱴᱷᱮᱱ ᱵᱚᱱ ᱛᱟᱦᱮᱱᱟ᱾ ᱚᱱᱟ ᱛᱤᱱᱨᱮ ᱪᱤᱠᱟᱹᱜᱼᱟ? ᱤᱱᱟᱹ ᱛᱟᱭᱚᱢ ᱫᱚ ᱩᱱᱤ ᱥᱚᱭᱛᱟᱱ ᱫᱚ ᱩᱱᱤ ᱫᱚᱭ ᱛᱚᱞ ᱦᱚᱪᱚᱜᱼᱟ᱾ ᱟᱨ ᱤᱱᱟᱹ ᱛᱟᱭᱚᱢ ᱫᱚ ᱪᱤᱠᱟᱹ ᱟᱵᱚᱱ? ᱟᱵᱚ ᱥᱟᱱᱟᱢ ᱠᱚ ᱟᱨᱦᱚᱸ ᱩᱱᱤ ᱢᱟᱹᱥᱤ ᱥᱟᱶᱛᱮ ᱱᱚᱣᱟ ᱫᱷᱟᱹᱨᱛᱤ ᱛᱮᱵᱚᱱ ᱦᱤᱡᱩᱜᱼᱟ᱾ ᱟᱨ ᱟᱵᱚ ᱫᱚ 1000 ᱵᱚᱪᱷᱚᱨ ᱱᱚᱣᱟ ᱫᱷᱟᱹᱨᱛᱤ ᱨᱮ ᱡᱤᱥᱩ ᱛᱩᱞᱩᱡ ᱵᱚᱱ ᱥᱟᱥᱚᱱᱟ᱾ ᱟᱨ ᱩᱱᱤ ᱫᱚ ᱟᱵᱚ ᱫᱚ ᱠᱷᱩᱥᱤ, ᱨᱟᱹᱥᱠᱟᱹ ᱟᱨ ᱦᱩᱞᱟᱹᱥ ᱵᱚᱱ ᱛᱟᱦᱮᱱᱟ, ᱨᱟᱹᱥᱠᱟᱹ ᱨᱮᱛᱮ ᱯᱮᱨᱮᱡ ᱵᱚᱱ ᱛᱟᱦᱮᱱᱟ᱾ ᱚᱱᱟ ᱥᱚᱥᱛᱚᱨ ᱨᱮ ᱢᱮᱛᱟ ᱵᱚᱱ ᱠᱟᱱᱟ ᱛᱮᱦᱮᱧ᱾ ᱚᱱᱟᱛᱮ ᱢᱮᱱᱮᱫ ᱠᱟᱱᱟ, ᱱᱚᱣᱟ ᱢᱚᱱ ᱵᱟᱲᱮ, ᱱᱤᱭᱟᱹ ᱢᱚᱱ ᱵᱟᱲᱮ ᱟᱯᱮ ᱨᱮ ᱛᱟᱦᱮᱸ ᱠᱟᱱ ᱛᱟᱦᱮᱱ ᱢᱟ᱾ ᱚᱱᱟᱛᱮ ᱛᱮᱦᱮᱧ ᱦᱚᱲᱢᱚ ᱥᱮᱫ ᱞᱮᱠᱟᱛᱮ ᱟᱵᱚ ᱦᱚᱨᱚᱜ ᱵᱟᱸᱫᱮ ᱦᱚᱸ ᱡᱟᱹᱨᱩᱲ ᱜᱮᱭᱟ, ᱦᱚᱲᱢᱚ ᱥᱮᱫ ᱞᱮᱠᱟᱛᱮ ᱟᱵᱚ ᱛᱮᱦᱮᱧ ᱡᱚᱢ ᱧᱩ ᱦᱚᱸ ᱡᱟᱹᱨᱩᱲ ᱜᱮᱭᱟ, ᱦᱚᱲᱢᱚ ᱥᱮᱫ ᱞᱮᱠᱟᱛᱮ ᱛᱮᱦᱮᱧ ᱟᱵᱚ ᱥᱟᱡᱟᱣ ᱥᱟᱯᱲᱟᱣ ᱦᱚᱸ ᱡᱟᱹᱨᱩᱲ ᱜᱮᱭᱟ᱾ ᱢᱮᱱᱠᱷᱟᱱ ᱛᱮᱦᱮᱧ ᱚᱱᱟ ᱠᱚ ᱵᱟᱹᱲᱛᱤ ᱟᱵᱚ ᱫᱚ ᱟᱛᱢᱤᱠ ᱡᱤᱵᱚᱱ ᱨᱮᱭᱟᱜ ᱟᱦᱟᱨ, ᱟᱛᱢᱤᱠ ᱡᱤᱵᱚᱱ ᱨᱮᱭᱟᱜ ᱡᱚᱢ, ᱟᱛᱢᱤᱠ ᱡᱤᱵᱚᱱ ᱨᱮᱭᱟᱜ ᱟᱵᱚ ᱚᱠᱟᱴᱟᱜ ᱟᱥ ᱢᱮᱱᱟᱜ ᱛᱟᱵᱚᱱ, ᱚᱱᱟ ᱫᱚ ᱡᱮᱢᱚᱱ ᱤᱥᱥᱚᱨ ᱵᱟᱵᱟ ᱨᱮ ᱟᱵᱚ ᱵᱷᱚᱨᱥᱟ ᱵᱚᱱ ᱛᱟᱦᱮᱱ, ᱤᱥᱥᱚᱨ ᱵᱟᱵᱟ ᱨᱮ ᱟᱵᱚ ᱛᱟᱺᱜᱤ ᱨᱮᱵᱚᱱ ᱛᱟᱦᱮᱱ, ᱤᱥᱥᱚᱨ ᱵᱟᱵᱟ ᱨᱮ ᱟᱵᱚ ᱠᱚᱭᱚᱜ ᱦᱚᱨ ᱵᱚᱱ ᱛᱟᱦᱮᱱ᱾ ᱛᱮᱦᱮᱧ ᱱᱚᱣᱟ ᱠᱟᱱ ᱜᱮᱭᱟ ᱡᱚᱛᱚ ᱠᱷᱚᱱ ᱢᱟᱨᱟᱝ ᱫᱤᱱ ᱫᱚ, ᱡᱚᱛᱚ ᱠᱷᱚᱱ ᱢᱟᱨᱟᱝ ᱫᱤᱱ ᱫᱚ᱾ ᱛᱮᱦᱮᱧ ᱚᱱᱟᱛᱮ ᱢᱮᱱᱮᱫ ᱠᱟᱱᱟ, ᱟᱹᱰᱤ ᱩᱛᱟᱹᱨ ᱡᱟᱭᱜᱟ ᱨᱮ ᱢᱮᱛᱟ ᱵᱚᱱᱟ᱾ ᱛᱮᱦᱮᱧ ᱟᱵᱚ ᱨᱮᱵᱷᱮᱞᱮᱥᱚᱱ ᱨᱮ ᱢᱮᱱᱮᱫ ᱠᱟᱱᱟ, ᱯᱨᱚᱠᱟᱥᱤᱛ ᱵᱟᱠᱭᱚ ᱨᱮ ᱢᱮᱱᱮᱫ ᱠᱟᱱᱟ, ᱡᱚᱦᱚᱱ ᱥᱚᱫᱚᱨ ᱨᱮ ᱢᱮᱱᱮᱫ ᱠᱟᱱᱟ, ᱞᱩᱠ ᱨᱮ ᱢᱮᱱᱮᱫ ᱠᱟᱱᱟ, ᱛᱮᱦᱮᱧ ᱡᱩᱫᱤ ᱢᱤᱫ ᱛᱮ ᱵᱟᱨᱭᱟ ᱢᱟᱹᱭᱡᱩ ᱡᱩᱫᱤ ᱡᱟᱱᱛᱮ ᱠᱤᱨᱤ ᱨᱮ ᱠᱷᱟᱱ, ᱢᱤᱫᱴᱮᱡ ᱤᱫᱤ ᱦᱚᱪᱚᱣᱟ ᱟᱨ ᱢᱤᱫᱴᱮᱡ ᱫᱚ ᱵᱟᱹᱜᱤ ᱦᱚᱪᱚᱣᱟ, ᱢᱤᱫᱴᱮᱡ ᱟᱴᱮ ᱨᱮ ᱢᱤᱫᱴᱮᱡ ᱦᱚᱭ ᱤᱫᱤ ᱦᱚᱪᱚᱣᱟ, ᱢᱤᱫᱴᱮᱡ ᱫᱚ ᱵᱟᱹᱜᱤ ᱦᱚᱪᱚᱣᱟ, ᱢᱤᱫᱴᱮᱡ ᱠᱷᱮᱛ ᱨᱮᱠᱤᱱ ᱠᱟᱹᱢᱤᱭᱟ, ᱢᱤᱫᱴᱮᱡ ᱤᱫᱤ ᱦᱚᱪᱚᱣᱟ, ᱢᱤᱫᱴᱮᱡ ᱫᱚ ᱵᱟᱹᱜᱤ ᱦᱚᱪᱚᱣᱟ᱾ ᱪᱮᱫᱟᱜ? ᱚᱱᱟᱛᱮ ᱟᱵᱚ ᱫᱚ ᱩᱱᱠᱩ 10ᱴᱤ ᱠᱩᱸᱣᱟᱨᱤ, 10ᱴᱤ ᱩᱱᱠᱩ ᱛᱤᱛᱨᱤ ᱠᱩᱲᱤᱭᱟᱜ ᱟᱵᱚ ᱫᱚ ᱟᱹᱰᱤ ᱪᱤᱠᱟ ᱵᱚᱱᱟ, ᱯᱩᱥᱴᱟᱹᱣ ᱛᱮ ᱟᱵᱚ ᱫᱚᱭ ᱢᱮᱛᱟ ᱵᱚᱱ ᱠᱟᱱᱟ, ᱠᱚᱭᱚᱜ ᱦᱚᱨ ᱨᱮ, ᱛᱟᱺᱜᱤ ᱨᱮ ᱡᱮᱢᱚᱱ ᱵᱚᱱ ᱛᱟᱦᱮᱱ, ᱩᱱᱠᱩ ᱞᱤᱞᱦᱤ ᱞᱮᱠᱟ ᱫᱚ ᱡᱮᱢᱚᱱ ᱟᱞᱚᱵᱚᱱ ᱦᱩᱭᱩᱜ᱾ ᱩᱱᱠᱩ ᱞᱤᱞᱦᱤ ᱫᱚ ᱟᱹᱰᱤ ᱵᱩᱫᱟᱱ ᱠᱚ ᱩᱫᱩᱜᱚᱜ ᱠᱟᱱ ᱛᱟᱦᱮᱱᱟ ᱟᱠᱚ ᱛᱮ, ᱢᱮᱱᱠᱷᱟᱱ ᱪᱤᱠᱟᱭᱱᱟ ᱠᱚ? ᱢᱩᱪᱟᱹᱫ ᱨᱮᱠᱚ ᱪᱤᱠᱟᱭᱱᱟ? ᱟᱠᱚ ᱛᱮᱠᱚ ᱮᱲᱮ ᱦᱚᱪᱚᱭᱮᱱᱟ, ᱟᱠᱚ ᱛᱮᱠᱚ ᱯᱟᱹᱥᱩᱲᱮᱱᱟ᱾ ᱟᱨ ᱛᱟᱭᱚᱢ ᱛᱮᱫᱚ ᱠᱚ ᱪᱤᱠᱟᱭᱱᱟ? ᱩᱱᱠᱩ ᱫᱚ ᱫᱷᱟᱢᱯᱟ ᱫᱷᱚᱲᱮ ᱠᱚ ᱧᱤᱨ ᱵᱟᱲᱟᱭᱮᱱᱟ ᱟᱨ ᱠᱚ ᱧᱤᱨ ᱵᱟᱲᱟᱭ ᱠᱟᱱ ᱛᱟᱦᱮᱱᱟ᱾ ᱠᱟᱨᱚᱱ ᱡᱤᱥᱩ ᱢᱟᱹᱥᱤ ᱦᱤᱡᱩᱜ ᱫᱚ ᱛᱷᱚᱲᱟᱭ ᱵᱤᱞᱚᱢ ᱮᱱᱟ᱾ ᱠᱟᱨᱚᱱ ᱩᱱᱤᱭᱟᱜ ᱥᱚᱢᱚᱭ, ᱩᱱᱤᱭᱟᱜ ᱚᱠᱛᱮ ᱫᱚ ᱚᱠᱚᱭ ᱜᱮ ᱵᱟᱵᱚᱱ ᱵᱟᱰᱟᱭᱟ, ᱮᱠᱮᱱ ᱤᱥᱥᱚᱨ ᱵᱟᱵᱟᱭ ᱵᱟᱰᱟᱭᱟ᱾ ᱚᱱᱟᱛᱮ ᱛᱮᱦᱮᱧ ᱟᱵᱚ ᱫᱚ ᱛᱟᱺᱜᱤ ᱨᱮᱵᱚᱱ ᱛᱟᱦᱮᱱ ᱢᱟ᱾ ᱛᱤᱱᱟᱹᱜ ᱵᱚᱱ ᱵᱤᱥᱣᱟᱹᱥ ᱟᱠᱟᱱ, ᱯᱟᱹᱛᱭᱟᱹᱣ ᱟᱠᱟᱱ ᱢᱟᱹᱥᱤ ᱨᱮ, ᱡᱤᱥᱩ ᱨᱮ, ᱤᱥᱥᱚᱨ ᱨᱮ, ᱟᱨ ᱩᱱᱟᱹᱜ ᱜᱮ ᱟᱵᱚ ᱫᱚ ᱪᱤᱠᱟ ᱵᱚᱱ ᱠᱚᱭᱚᱜ ᱦᱚᱨ ᱨᱮᱵᱚᱱ ᱛᱟᱦᱮᱱ ᱢᱟ᱾ ᱤᱥᱥᱚᱨ ᱵᱟᱵᱟ ᱚᱱᱟᱭ ᱢᱮᱱᱮᱫ ᱠᱟᱱᱟᱭ᱾ ᱟᱨ ᱚᱱᱟᱛᱮ ᱢᱮᱛᱟᱭ ᱠᱟᱱᱟ ᱡᱮᱥᱟᱭᱟ, ᱢᱟ ᱵᱮᱨᱮᱫ ᱢᱮ ᱟᱨ ᱡᱷᱟᱞᱠᱟᱣ ᱢᱮ, ᱢᱟᱨᱥᱟᱞᱚᱜ ᱢᱮ᱾ ᱛᱮᱦᱮᱧ ᱟᱵᱚᱣᱟᱜ ᱜᱷᱟᱨᱚᱸᱡᱽ ᱨᱮ ᱪᱮᱫ ᱞᱮᱠᱟ ᱵᱚᱱ ᱢᱟᱨᱥᱟᱞᱮᱫ ᱠᱟᱱᱟ? ᱛᱮᱦᱮᱧ ᱟᱵᱚᱣᱟᱜ ᱴᱚᱞᱟ ᱨᱮ ᱪᱮᱫ ᱞᱮᱠᱟ ᱵᱚᱱ ᱢᱟᱨᱥᱟᱞᱚᱜ ᱠᱟᱱᱟ? ᱛᱮᱦᱮᱧ ᱟᱵᱚᱣᱟᱜ ᱢᱟᱱᱰᱮᱨ ᱨᱮ ᱪᱮᱫ ᱞᱮᱠᱟ ᱵᱚᱱ ᱢᱟᱨᱥᱟᱞᱚᱜ ᱠᱟᱱᱟ? ᱛᱮᱦᱮᱧ ᱟᱵᱚᱣᱟᱜ ᱥᱚᱢᱟᱡᱽ ᱨᱮ, ᱛᱮᱦᱮᱧ ᱟᱵᱚᱣᱟᱜ ᱡᱟᱹᱛ ᱨᱮ ᱪᱮᱫ ᱞᱮᱠᱟ ᱵᱚᱱ ᱢᱟᱨᱥᱟᱞᱚᱜ ᱠᱟᱱᱟ? ᱚᱱᱟᱛᱮ ᱢᱮᱱᱮᱫ ᱠᱟᱱᱟ, ᱛᱮᱦᱮᱧ ᱤᱥᱥᱚᱨ ᱵᱟᱵᱟᱭ ᱢᱮᱛᱟᱣᱟᱵᱚᱱ ᱠᱟᱱᱟ, ᱤᱧᱟᱹᱜ ᱛᱤ ᱛᱮ ᱤᱧ ᱚᱠᱚᱭᱤᱧ ᱵᱮᱱᱟᱣ ᱟᱠᱟᱫ ᱯᱮᱭᱟ, ᱤᱧᱟᱹᱜ ᱢᱩᱴᱷᱟᱹᱱᱟᱜ ᱢᱩᱨᱜᱟᱹᱱ ᱞᱮᱠᱟᱛᱮ ᱟᱯᱮᱭᱟᱜ ᱦᱚᱲᱢᱚ ᱫᱚ ᱤᱧᱟᱹᱜ ᱫᱚ ᱢᱩᱱᱫᱤᱞ ᱠᱟᱱᱟ ᱢᱮᱱᱛᱮ ᱢᱮᱱᱮᱫ ᱠᱟᱱᱟ, ᱥᱚᱥᱛᱚᱨᱮ ᱢᱮᱛᱟᱵᱚᱱ ᱠᱟᱱᱟ᱾ ᱚᱱᱟᱛᱮ ᱢᱮᱱᱮᱫ ᱠᱟᱱᱟ, ᱤᱧ ᱪᱮᱫ ᱞᱮᱠᱟᱧ ᱥᱚᱱᱚᱛ ᱜᱮᱭᱟ, ᱟᱯᱮ ᱦᱚᱸ ᱚᱱᱠᱟ ᱜᱮ ᱥᱚᱱᱚᱛ ᱵᱟᱲᱮ ᱛᱟᱦᱮᱱ ᱯᱮ᱾ ᱟᱨ ᱚᱠᱚᱭ ᱤᱧᱟᱹᱜ ᱢᱩᱱᱫᱤᱞᱮ ᱱᱚᱥᱴᱚᱭᱟ, ᱩᱱᱤ ᱫᱚ ᱤᱧ ᱦᱚᱸᱧ ᱱᱚᱥᱴᱚᱭᱮᱭᱟ᱾ ᱢᱟᱛᱷᱟᱭ ᱨᱮ ᱢᱮᱱᱮᱫ ᱠᱟᱱᱟ, 7 ᱨᱮᱭᱟᱜ ᱢᱩᱪᱟᱹᱫ ᱥᱮᱫ ᱢᱮᱱᱮᱫ ᱠᱟᱱᱟ, ᱡᱚᱛᱚ ᱫᱟᱨᱮ, ᱚᱠᱟᱴᱟᱜ ᱢᱤᱫ ᱠᱮ ᱢᱤᱫ ᱫᱟᱨᱮ ᱵᱷᱟᱜᱮ ᱵᱟᱝ ᱡᱚᱜᱼᱟ ᱫᱚ ᱢᱟᱜ ᱜᱤᱰᱤᱭᱟ, ᱚᱱᱟ ᱦᱮᱞᱮᱡ ᱜᱤᱰᱤᱭᱟ, ᱟᱨ ᱚᱱᱟ ᱫᱚ ᱥᱮᱸᱜᱮᱞ ᱨᱮ ᱠᱷᱟᱫᱽᱞᱤᱜᱼᱟ ᱢᱮᱱᱛᱮ ᱢᱮᱱᱮᱫ ᱠᱟᱱᱟ᱾ ᱚᱱᱟᱛᱮ ᱧᱮᱞ ᱟᱵᱚᱱ ᱛᱮᱦᱮᱧ ᱤᱥᱥᱚᱨ ᱵᱟᱵᱟ ᱫᱚ ᱛᱤᱱᱟᱹᱜ ᱟᱸᱥ ᱠᱟᱱᱟ ᱟᱵᱚ ᱴᱷᱮᱱ᱾ ᱟᱵᱚ ᱥᱟᱱᱟᱢ ᱠᱚ ᱟᱵᱚ ᱫᱚ ᱵᱟᱧᱪᱟᱣ ᱵᱚᱱ ᱞᱟᱹᱜᱤᱫ ᱛᱮ ᱟᱵᱚ ᱤᱥᱥᱚᱨ ᱵᱟᱵᱟ ᱱᱚᱣᱟ ᱫᱷᱟᱹᱨᱛᱤ ᱛᱮ ᱦᱮᱡ ᱞᱮᱱᱟ 2 ᱵᱚᱪᱷᱚᱨ ᱞᱟᱦᱟᱨᱮ᱾ ᱟᱵᱚ ᱡᱚᱛᱚ ᱠᱚ ᱟᱵᱚ ᱫᱚ ᱥᱮᱨᱢᱟ ᱡᱤᱭᱚᱱ ᱛᱮ ᱤᱫᱤ ᱵᱚᱱ ᱞᱟᱹᱜᱤᱫ ᱛᱮ ᱥᱮᱨᱢᱟ ᱨᱟᱡᱽ ᱛᱮ᱾ ᱚᱱᱟᱛᱮ ᱫᱮᱞᱟ ᱛᱮᱦᱮᱧ ᱱᱚᱣᱟ ᱢᱚᱱ ᱟᱵᱚ ᱴᱷᱮᱱ ᱛᱟᱦᱮᱱ ᱢᱟ ᱡᱮ ᱤᱧ ᱦᱚᱸ ᱢᱤᱫ ᱫᱤᱱ ᱩᱱᱤ ᱤᱥᱥᱚᱨ ᱵᱟᱵᱟ ᱯᱨᱚᱵᱷᱩ ᱡᱤᱥᱩ ᱢᱟᱹᱥᱤ ᱴᱷᱮᱱ ᱡᱮᱢᱚᱱᱤᱧ ᱥᱮᱱ ᱫᱟᱲᱮᱭᱟᱜ᱾ ᱠᱟᱨᱚᱱ ᱛᱮᱦᱮᱧ ᱡᱚᱦᱚᱱ ᱨᱮ ᱢᱮᱱᱮᱫ ᱠᱟᱱᱟ, 14 ᱦᱟᱹᱴᱤᱧ ᱨᱮ ᱞᱟᱛᱟᱨ ᱥᱮᱫ ᱵᱚᱱ ᱧᱮᱞ ᱠᱟᱱᱟ, ᱤᱥᱥᱚᱨ ᱵᱟᱵᱟ ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱠᱷᱚᱱ ᱡᱤᱣᱮᱫ ᱵᱮᱨᱮᱫ ᱠᱟᱛᱮ ᱛᱤᱱ ᱩᱱᱤ ᱫᱚ ᱥᱮᱨᱢᱟ ᱛᱮ ᱪᱟᱞᱟᱣ ᱮᱱᱟ, ᱩᱱᱤ ᱫᱚ ᱟᱵᱚ ᱞᱟᱹᱜᱤᱫ ᱴᱷᱟᱹᱭ ᱛᱮᱭᱟᱨ ᱞᱟᱹᱜᱤᱫ᱾ ᱟᱨᱮ ᱢᱮᱱ ᱠᱟᱱᱟ, ᱤᱧ ᱚᱠᱟᱨᱤᱧ ᱛᱟᱦᱮᱱᱟ, ᱟᱯᱮ ᱦᱚᱸ ᱚᱸᱰᱮ ᱯᱮ ᱛᱟᱦᱮᱱᱟ ᱢᱮᱱᱛᱮ᱾ ᱵᱟᱭ ᱢᱮᱱᱮᱫ ᱠᱟᱱᱟ, ᱤᱧ ᱫᱚ ᱥᱤᱝᱦᱟᱥᱚᱱ ᱨᱤᱧ ᱛᱟᱦᱮᱱᱟ, ᱟᱯᱮ ᱫᱚ ᱞᱟᱛᱟᱨ ᱨᱮᱯᱮ ᱛᱟᱦᱮᱱᱟ᱾ ᱚᱱᱠᱟ ᱫᱚ ᱵᱟᱭ ᱢᱮᱱᱫᱟ, ᱤᱧ ᱚᱠᱟᱨᱤᱧ ᱛᱟᱦᱮᱱᱟ, ᱟᱯᱮ ᱦᱚᱸ ᱚᱸᱰᱮ ᱯᱮ ᱛᱟᱦᱮᱱᱟ᱾ ᱛᱚᱵᱮ ᱛᱤᱱᱟᱹᱜ ᱟᱵᱚ ᱫᱚ ᱵᱷᱟᱹᱜᱟᱱ ᱠᱚ ᱠᱟᱱᱟ ᱵᱚᱱ, ᱛᱤᱱᱟᱹᱜ ᱟᱵᱚ ᱫᱚ ᱵᱞᱮᱥᱮᱰ ᱚᱣᱟᱱ ᱠᱟᱱᱟ ᱵᱚᱱ᱾ ᱚᱱᱟ ᱟᱵᱚ ᱛᱮᱦᱮᱧ ᱵᱩᱡᱷᱟᱹᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱚᱱᱟᱛᱮ ᱫᱮᱞᱟ ᱛᱮᱦᱮᱧ ᱤᱥᱚᱨᱟᱜ ᱵᱷᱟᱹᱜᱤ ᱥᱚᱢᱵᱟᱫ, ᱤᱥᱚᱨᱟᱜ ᱠᱟᱛᱷᱟ ᱞᱮᱠᱟ ᱛᱮᱦᱮᱧ ᱟᱵᱚ ᱪᱮᱦᱟᱣᱱᱟ ᱥᱮ ᱱᱚᱣᱟ ᱩᱫᱽᱜᱟᱹᱣᱱᱟ ᱛᱮᱦᱮᱧ ᱮᱢᱟᱵᱚᱱ ᱠᱟᱱᱟ᱾ ᱩᱱᱤ ᱡᱮᱥᱟᱭᱟ ᱫᱚ ᱠᱩᱞ ᱠᱟᱭ ᱠᱟᱱ ᱛᱟᱦᱮᱸ ᱡᱤᱦᱩᱫᱤ ᱛᱟᱠᱚ ᱴᱷᱮᱱ, ᱡᱤᱦᱩᱫᱤ ᱡᱟᱹᱛ ᱴᱷᱮᱱ᱾ ᱢᱮᱱᱠᱷᱟᱱ ᱛᱮᱦᱮᱧ ᱫᱚ ᱤᱥᱚᱨ ᱵᱟᱵᱟᱭ ᱢᱮᱛᱟᱵᱚᱱ ᱠᱟᱱᱟ, ᱟᱢᱨᱮᱱ ᱴᱚᱞᱟ ᱯᱟᱲᱟ ᱨᱮᱱ, ᱟᱢᱨᱮᱱ ᱟᱰᱮ ᱯᱟᱥᱮ ᱨᱮᱱ, ᱟᱢᱨᱮᱱ ᱡᱟᱹᱛ ᱠᱚ ᱛᱟᱞᱟᱨᱮ ᱪᱟᱞᱟᱜ ᱢᱮ, ᱟᱢ ᱵᱮᱨᱮᱫ ᱢᱮ ᱟᱨ ᱪᱟᱞᱟᱜ ᱢᱮ ᱟᱨ ᱡᱷᱟᱞᱠᱟᱣ ᱢᱮ ᱢᱮᱱᱛᱮ ᱢᱮᱱᱮᱫ ᱠᱟᱱᱟ᱾ ᱛᱮᱦᱮᱧ ᱟᱵᱚ ᱠᱚᱨᱮᱱ ᱵᱚᱭᱦᱟ ᱠᱚ, ᱟᱵᱚ ᱠᱚᱨᱮᱱ ᱢᱤᱥᱨᱟ ᱠᱚ, ᱟᱵᱚ ᱠᱚᱨᱮᱱ ᱡᱟᱹᱛ ᱠᱚ, ᱟᱵᱚ ᱨᱮᱱ ᱯᱮᱲᱟ ᱯᱨᱚᱵᱷᱩ ᱠᱚ ᱛᱮᱦᱮᱧ ᱚᱠᱟ ᱰᱟᱦᱟᱨ ᱛᱮᱠᱚ ᱪᱟᱞᱟᱜ ᱠᱟᱱᱟ, ᱛᱮᱦᱮᱧ ᱪᱮᱫ ᱞᱮᱠᱟᱱ ᱚᱵᱚᱥᱛᱷᱟ ᱨᱮ ᱢᱮᱱᱟᱜ ᱠᱚᱣᱟ, ᱪᱮᱫ ᱞᱮᱠᱟᱱ ᱯᱚᱨᱤᱵᱮᱥ ᱨᱮ ᱢᱮᱱᱟᱜ ᱠᱚᱣᱟ, ᱛᱮᱦᱮᱧ ᱟᱵᱚ ᱚᱸᱰᱮ ᱡᱷᱟᱞᱠᱟᱣ ᱫᱟᱲᱮᱭᱟᱜ ᱠᱟᱱᱟ ᱵᱚᱱ ᱥᱮ ᱵᱟᱝ? ᱛᱮᱦᱮᱧ ᱤᱧᱟᱹᱜ ᱜᱷᱟᱨᱚᱸᱡᱽ ᱤᱧ ᱢᱟᱨᱥᱟᱞ ᱫᱟᱲᱮᱭᱟᱜ ᱠᱟᱱᱟ ᱥᱮ ᱵᱟᱝ? ᱛᱮᱦᱮᱧ ᱤᱧᱟᱹᱜ ᱢᱟᱸᱰᱮᱨ ᱤᱧ ᱢᱟᱨᱥᱟᱞ ᱫᱟᱲᱮᱭᱟᱜ ᱠᱟᱱᱟ ᱥᱮ ᱵᱟᱝ? ᱚᱱᱟ ᱛᱮᱦᱮᱧ ᱟᱵᱚ ᱠᱩᱠᱞᱤ ᱵᱚᱱ ᱫᱚᱦᱚᱭ ᱢᱟ᱾ ᱚᱱᱟᱛᱮ ᱫᱮᱞᱟ ᱛᱮᱦᱮᱧ ᱟᱵᱚ ᱵᱚᱱ ᱛᱷᱚᱲᱟ ᱢᱚᱱ ᱵᱚᱱ ᱟᱹᱪᱩᱨ ᱛᱟᱵᱚᱱ ᱢᱟ, ᱢᱚᱱ ᱵᱚᱱ ᱯᱷᱮᱨᱟᱣ ᱢᱟ᱾ ᱛᱮᱦᱮᱧ ᱱᱚᱣᱟ ᱢᱟᱨᱟᱝ ᱫᱤᱱ ᱟᱛᱟᱝ ᱫᱟᱨᱟᱢ ᱨᱮ ᱮᱠᱮᱱ ᱛᱮᱦᱮᱧ ᱱᱚᱰᱮ ᱵᱚᱱ ᱥᱮᱞᱮᱫ ᱟᱠᱟᱱ ᱢᱚᱛᱚᱡ ᱫᱚ ᱵᱟᱝ, ᱛᱮᱦᱮᱧ ᱱᱚᱰᱮ ᱠᱷᱚᱱ ᱨᱩᱣᱟᱹᱲ ᱪᱟᱞᱟᱣ ᱠᱟᱛᱮ ᱛᱮᱦᱮᱧ ᱠᱚᱭ ᱡᱚᱝ ᱨᱮᱵᱚᱱ ᱮᱦᱚᱵᱚᱜ ᱢᱟ᱾ ᱟᱨ ᱚᱱᱟ ᱟᱸᱥ ᱫᱚ ᱟᱵᱚ ᱴᱷᱮᱱ ᱵᱚᱱ ᱫᱚᱦᱚᱭ ᱢᱟ, ᱤᱥᱚᱨ ᱚᱠᱟ ᱴᱷᱮᱱ ᱛᱮᱦᱮᱧ ᱟᱵᱚ ᱴᱷᱮᱱ ᱟᱸᱥ ᱟᱠᱟᱱ᱾ ᱢᱩᱪᱟᱹᱫ ᱤᱭᱟᱹ ᱵᱚᱱ ᱧᱮᱞᱟ, ᱞᱟᱛᱟᱨ ᱥᱮ 6ᱟᱜ ᱠᱟᱹᱞᱤ ᱵᱚᱱ ᱧᱮᱞᱟ, 6ᱟᱜ ᱠᱟᱹᱞᱤ ᱪᱮᱫ ᱮ ᱢᱮᱱᱮᱫ ᱠᱟᱱᱟ? ᱚᱱᱮ ᱩᱱᱤ ᱤᱥᱚᱨ ᱨᱮᱭᱟᱜ ᱨᱩᱯ ᱯᱟᱱᱮ ᱛᱟᱦᱮᱸ ᱠᱟᱱ ᱨᱮ ᱤᱥᱚᱨ ᱵᱟᱨᱟᱵᱟᱨᱤ ᱛᱟᱦᱮᱸᱱ ᱫᱚ ᱞᱩᱴ ᱡᱚᱝᱟᱜ ᱵᱟᱭ ᱢᱮᱛᱟᱫ᱾ ᱱᱚᱰᱮ ᱫᱚᱭ ᱢᱮᱱᱮᱫ ᱠᱟᱱᱟ, ᱤᱝᱞᱤᱥ ᱛᱮ ᱢᱮᱱᱮᱫ ᱠᱟᱱᱟ ᱡᱮ, "He took a the servant." ᱚᱱᱟᱭ ᱢᱮᱱᱮᱫ ᱠᱟᱱᱟ, "He took the form of the servant." ᱤᱥᱚᱨ ᱵᱟᱨᱟᱵᱟᱨᱤ ᱛᱟᱦᱮᱸ ᱠᱟᱱᱟ ᱩᱱᱤ ᱤᱥᱚᱨ ᱨᱮᱱ ᱦᱚᱯᱚᱱ ᱫᱚ᱾ ᱥᱮᱨᱢᱟ ᱨᱮᱭᱟᱜ ᱥᱤᱝᱦᱟᱥᱚᱱ ᱨᱮ ᱛᱟᱦᱮᱸ ᱠᱟᱱᱟ, ᱤᱥᱚᱨ ᱥᱚᱢᱟᱱᱮ ᱛᱟᱦᱮᱸ ᱠᱟᱱᱟ᱾ ᱡᱚᱦᱚᱱ ᱨᱮ 1 ᱨᱮᱭᱟᱜ 1 ᱨᱮ ᱢᱮᱱᱮᱫ ᱠᱟᱱᱟ, ᱯᱟᱹᱦᱤᱞ ᱨᱮᱫᱚ ᱥᱚᱵᱫᱚ ᱛᱟᱦᱮᱸ ᱠᱟᱱᱟ, ᱟᱲᱟᱝ ᱛᱟᱦᱮᱸ ᱠᱟᱱᱟ, ᱟᱨ ᱚᱱᱟ ᱫᱚ ᱤᱥᱚᱨᱮ ᱛᱟᱦᱮᱸ ᱠᱟᱱᱟ, ᱟᱨ ᱩᱱᱤ ᱫᱚ ᱤᱥᱚᱨ ᱜᱮ ᱛᱟᱦᱮᱸ ᱠᱟᱱᱟᱭ᱾ ᱟᱨ ᱚᱱᱟᱛᱮ ᱛᱮᱦᱮᱧ ᱟᱵᱚ ᱵᱚᱱ ᱧᱮᱞ ᱫᱟᱲᱮᱭᱟᱜ ᱠᱟᱱᱟ, ᱵᱟᱭᱵᱮᱞᱮ ᱢᱮᱛᱟ ᱵᱚᱱ ᱠᱟᱱᱟ, ᱛᱮᱦᱮᱧ 2000 ᱵᱚᱪᱷᱚᱨ ᱞᱟᱦᱟᱨᱮ ᱚᱠᱟ ᱨᱮᱫᱚ ᱤᱥᱚᱨ ᱵᱟᱵᱟᱭ ᱱᱚᱣᱟ ᱜᱩᱞᱩ ᱢᱩᱞᱩ ᱫᱷᱟᱹᱨᱛᱤ ᱵᱮᱱᱟᱣ ᱠᱮᱫ, ᱩᱱᱟᱹᱜ ᱢᱚᱡᱽ, ᱩᱱᱟᱹᱜ ᱪᱮᱦᱨᱟᱭ ᱵᱮᱱᱟᱣ ᱠᱮᱫ, ᱩᱱᱤ ᱤᱥᱚᱨ ᱵᱟᱵᱟ ᱜᱮ ᱛᱮᱦᱮᱧ ᱫᱚ ᱟᱡ ᱫᱚ ᱥᱚᱭᱚᱝ ᱱᱚᱣᱟ ᱫᱷᱟᱹᱨᱛᱤ ᱛᱮ ᱦᱮᱡ ᱮᱱᱟ ᱢᱟᱱᱣᱟ ᱨᱩᱯᱟᱱ ᱛᱮ, ᱟᱨ ᱩᱱᱤ ᱫᱚ ᱟᱵᱚ ᱛᱩᱞᱩᱡ ᱮ ᱛᱟᱦᱮᱸᱭᱮᱱᱟ᱾ ᱛᱮᱦᱮᱧ ᱡᱮᱱᱟᱨᱮᱞ ᱞᱮᱠᱟᱛᱮ ᱵᱚᱱ ᱧᱮᱞ ᱞᱮᱠᱷᱟᱱ, ᱵᱩᱡᱷᱟᱹᱣ ᱫᱟᱲᱮᱭᱟᱜ ᱠᱷᱟᱱ, ᱡᱟᱦᱟᱸᱭ ᱡᱩᱫᱤ ᱦᱟᱹᱛᱤ ᱨᱮᱱ ᱢᱟᱹᱦᱩᱛ ᱢᱮᱱᱟᱜ ᱠᱚ ᱠᱷᱟᱡ, ᱩᱱᱠᱩ ᱦᱟᱹᱛᱤ ᱨᱮᱱ ᱢᱟᱹᱦᱩᱛ ᱫᱚ ᱥᱟᱫᱚᱢ ᱫᱚ ᱵᱟᱠᱚ ᱤᱫᱤ ᱠᱚᱣᱟ ᱩᱱᱠᱩ ᱦᱟᱹᱛᱤ ᱥᱟᱵ ᱞᱟᱹᱜᱤᱫ ᱫᱚ᱾ ᱩᱱᱤ ᱦᱟᱹᱛᱤ ᱨᱮᱱ ᱢᱟᱹᱦᱩᱛ ᱫᱚ ᱜᱟᱫᱷᱟ ᱫᱚ ᱵᱟᱭ ᱤᱫᱤᱭᱟ ᱩᱱᱤ ᱦᱟᱹᱛᱤ ᱥᱟᱵᱮ ᱞᱟᱹᱜᱤᱫ ᱫᱚ᱾ ᱩᱱᱤ ᱢᱟᱹᱦᱩᱛ ᱫᱚ ᱤᱫᱤᱭᱟ ᱦᱟᱹᱛᱤ ᱜᱮ, ᱟᱨ ᱩᱱᱤ ᱫᱚ ᱵᱤᱨ ᱛᱮ ᱵᱚᱞᱚᱜᱼᱟ, ᱦᱟᱹᱛᱤ ᱜᱮ ᱥᱟᱵᱮᱭᱟ᱾ ᱛᱮᱦᱮᱧ ᱚᱱᱠᱟ ᱠᱟᱱ ᱜᱮᱭᱟ, ᱩᱱᱤ ᱤᱥᱥᱚᱨ ᱵᱟᱵᱟ ᱫᱚ, ᱩᱱᱤ ᱡᱩᱫᱤ ᱮᱴᱟᱜ ᱨᱩᱯ ᱟᱱᱛᱮ ᱱᱚᱣᱟ ᱫᱷᱟᱹᱨᱛᱤ ᱛᱮ ᱦᱮᱡ ᱞᱮᱱᱠᱷᱟᱱ, ᱩᱱᱤ ᱨᱮ ᱥᱩᱨᱩᱜ ᱫᱚ ᱟᱵᱚ ᱫᱚ ᱚᱦᱚᱵᱚᱱ ᱥᱟᱦᱚᱥ ᱞᱮᱭᱟ, ᱩᱱᱤ ᱴᱷᱮᱱ ᱪᱟᱞᱟᱣ ᱦᱚᱸ ᱚᱦᱚᱵᱚᱱ ᱥᱟᱦᱚᱥ ᱞᱮᱭᱟ, ᱟᱨ ᱩᱱᱤᱭᱟᱜ ᱠᱟᱛᱷᱟ ᱠᱚᱦᱚᱸ ᱚᱦᱚᱵᱚᱱ ᱵᱩᱡᱷᱟᱹᱣ ᱞᱮᱭᱟ᱾ ᱚᱱᱟᱛᱮ ᱩᱱᱤ ᱫᱚᱭ ᱢᱮᱱ ᱠᱮᱫᱟ, "ᱤᱧ ᱫᱚ ᱢᱟᱱᱣᱟ ᱨᱩᱯ ᱛᱮᱜᱮ ᱱᱚᱣᱟ ᱫᱷᱟᱹᱨᱛᱤ ᱛᱮᱧ ᱪᱟᱞᱟᱜᱼᱟ, ᱤᱧ ᱨᱮᱱ ᱮᱥᱠᱟᱨ ᱦᱚᱯᱚᱱᱤᱧ ᱠᱩᱞᱮᱭᱟ, ᱟᱨ ᱤᱧ ᱫᱚ ᱩᱱᱠᱩ ᱫᱚ ᱠᱟᱹᱭ ᱠᱷᱚᱱᱤᱧ ᱵᱟᱧᱪᱟᱣ ᱠᱚᱣᱟ ᱥᱮ ᱠᱟᱹᱭ ᱠᱷᱚᱱᱤᱧ ᱚᱣᱟᱨ ᱠᱚᱣᱟ" ᱢᱮᱱᱛᱮ ᱩᱱᱤᱭ ᱢᱮᱱᱮᱫ ᱠᱟᱱᱟ᱾ ᱟᱨ ᱩᱱᱠᱩ ᱛᱤᱱᱟᱹᱜ ᱠᱚ ᱤᱧ ᱠᱚ ᱟᱛᱟᱝ ᱤᱧ, ᱩᱱᱠᱩ ᱫᱚ ᱤᱧ ᱨᱮᱱ ᱜᱤᱫᱽᱨᱟᱹ ᱦᱩᱭᱩᱜ ᱨᱮ ᱮᱠᱛᱤᱨᱤᱧ ᱮᱢᱟ ᱠᱚᱣᱟ, ᱟᱨ ᱩᱱᱠᱩ ᱫᱚ ᱡᱟᱭᱡᱩᱜᱽ ᱡᱤᱭᱚᱱ ᱡᱮᱢᱚᱱ ᱠᱚ ᱧᱟᱢ᱾ ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱟᱵᱚ ᱵᱚᱱ ᱧᱟᱢᱮᱫ ᱠᱟᱱᱟ, ᱩᱱᱤ ᱫᱚ ᱤᱥᱥᱚᱨ ᱵᱟᱨᱟᱠᱮ ᱛᱟᱦᱮᱸ ᱠᱟᱱᱟ, ᱤᱥᱥᱚᱨ ᱥᱚᱢᱟᱱᱮ ᱛᱟᱦᱮᱸ ᱠᱟᱱᱟ, ᱢᱮᱱᱠᱷᱟᱱ ᱩᱱᱤ ᱫᱚ ᱪᱤᱠᱟᱹᱭᱮᱱᱟᱭ? ᱩᱱᱤ ᱫᱚᱭ ᱪᱚᱯᱚᱫ ᱮᱱᱟᱭ ᱢᱮᱱᱛᱮ ᱱᱚᱰᱮ ᱟᱵᱚ ᱥᱚᱥᱛᱚᱨ ᱵᱚᱱ ᱧᱟᱢᱮᱫ ᱠᱟᱱᱟ᱾ ᱚᱱᱮ ᱩᱱᱤ ᱤᱥᱥᱚᱨ ᱨᱮᱭᱟᱜ ᱨᱩᱯ ᱟᱱᱮ ᱛᱟᱦᱮᱸ ᱠᱟᱱ, ᱤᱥᱥᱚᱨ ᱵᱟᱨᱟᱵᱟᱨᱤ ᱛᱟᱦᱮᱱ ᱫᱚ ᱞᱳᱰ ᱡᱚᱝᱟᱜ ᱵᱟᱭ ᱢᱮᱛᱟᱫ᱾ ᱛᱮᱦᱮᱧ ᱟᱵᱚ ᱛᱤᱱᱟᱹᱜ ᱵᱚᱱ ᱢᱟᱹᱥᱤ ᱨᱮᱱ ᱠᱟᱱ, ᱤᱥᱥᱚᱨ ᱨᱮᱱ ᱦᱚᱯᱚᱱ ᱠᱟᱱ ᱵᱚᱱ, ᱛᱮᱦᱮᱧ ᱱᱚᱜᱼᱚ ᱱᱚᱣᱟ ᱜᱩᱱ ᱟᱵᱚ ᱫᱚ ᱛᱟᱦᱮᱱ ᱨᱮ ᱡᱟᱹᱨᱩᱲ ᱢᱮᱱᱟᱜ ᱛᱟᱵᱚᱱᱟ᱾ ᱛᱮᱦᱮᱧ ᱡᱩᱫᱤ ᱢᱟᱹᱥᱤ ᱨᱮᱱ ᱠᱟᱱ ᱠᱷᱟᱱ ᱵᱚᱱ, ᱚᱱᱟ ᱢᱟᱨᱥᱟᱞ ᱫᱚ ᱡᱮᱢᱚᱱ ᱟᱵᱚ ᱫᱚ ᱜᱚᱴᱟ ᱴᱟᱺᱰᱤ ᱡᱮᱢᱚᱱ ᱢᱟᱨᱥᱟᱞᱚᱜ ᱛᱟᱵᱚᱱ᱾ ᱪᱮᱫ ᱞᱮᱠᱟ ᱟᱵᱚ ᱚᱲᱟᱜ ᱨᱮ ᱪᱤᱠᱟᱹᱭ ᱫᱟᱵᱚᱱ, ᱟᱵᱚ ᱫᱚ ᱫᱤᱣᱦᱟᱹᱭ ᱠᱚᱵᱚᱱ ᱡᱮᱨᱮᱫᱟ, ᱞᱟᱞᱴᱮᱱ ᱠᱚᱵᱚᱱ ᱡᱮᱨᱮᱫᱟ, ᱥᱮ ᱢᱤᱢᱤᱫ ᱢᱟᱨᱥᱟᱞ ᱠᱚᱵᱚᱱ ᱡᱮᱨᱮᱫᱟ᱾ ᱵᱟᱭᱵᱮᱞ ᱯᱩᱥᱴᱟᱹᱣ ᱛᱮ ᱢᱮᱛᱟ ᱵᱚᱱ ᱠᱟᱱᱟ, ᱚᱱᱟ ᱫᱚ ᱴᱮᱵᱩᱞ ᱪᱚᱴ ᱨᱮᱵᱚᱱ ᱫᱚᱦᱚᱭᱟ, ᱥᱮ ᱫᱤᱭᱟᱹᱲᱟ ᱨᱮᱵᱚᱱ ᱫᱚᱦᱚᱭᱟ, ᱥᱮ ᱚᱱᱠᱟᱱ ᱪᱚᱴ ᱡᱟᱭᱜᱟ ᱨᱮᱵᱚᱱ ᱫᱚᱦᱚᱭᱟ, ᱟᱨ ᱡᱮᱢᱚᱱ ᱜᱚᱴᱟ ᱨᱩᱢ ᱥᱮ ᱜᱚᱴᱟ ᱚᱲᱟᱜ ᱫᱚ ᱚᱱᱟ ᱫᱚ ᱢᱟᱨᱥᱟᱞᱚᱜ, ᱟᱨ ᱚᱱᱠᱟᱛᱮ ᱟᱵᱚ ᱚᱲᱟᱜ ᱨᱮᱱ ᱦᱚᱲ ᱡᱚᱛᱚ ᱢᱟᱨᱥᱟᱞ ᱵᱚᱱ ᱧᱟᱢ ᱫᱟᱲᱮᱭᱟᱜ᱾ ᱚᱱᱟᱛᱮ ᱛᱤᱦᱤᱧ ᱟᱢ ᱟᱨ ᱤᱧ ᱫᱚ ᱚᱱᱠᱟ ᱫᱤᱭᱟᱹᱲᱟ ᱞᱮᱠᱟ ᱟᱵᱚ ᱫᱚᱭ ᱵᱮᱵᱚᱦᱟᱨ ᱞᱟᱹᱜᱤᱫ ᱤᱥᱥᱚᱨ ᱫᱚ ᱟᱸᱥ ᱡᱚᱝᱟᱜ ᱢᱮᱱᱟᱜ ᱛᱟᱭᱟ᱾ ᱟᱨ ᱚᱱᱟ ᱟᱸᱥ ᱡᱚᱝᱟᱜ ᱥᱮᱫ ᱛᱮᱜᱮ ᱛᱮᱦᱮᱧ ᱤᱥᱥᱚᱨ ᱵᱟᱵᱟ ᱫᱚ ᱟᱡ ᱨᱮᱱ ᱦᱚᱯᱚᱱᱮ ᱠᱩᱞ ᱠᱮᱫᱮᱭᱟ᱾ ᱟᱨ ᱩᱱᱤ ᱟᱡ ᱨᱮᱱ ᱦᱚᱯᱚᱱ ᱛᱮᱦᱮᱧ ᱪᱮᱠᱟᱭᱮᱱᱟ? ᱩᱱᱤ ᱫᱚ ᱟᱡ ᱜᱮ ᱪᱚᱯᱚᱫ ᱮᱱᱟᱭ᱾ ᱟᱨ ᱚᱠᱟᱨᱮ ᱡᱟᱱᱟᱢ ᱮᱱᱟᱭ? ᱜᱟᱹᱭ ᱜᱚᱲᱟ ᱱᱟᱸᱫᱣᱟ ᱨᱮ᱾ ᱟᱨ ᱩᱱᱤ ᱫᱚ ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ, ᱤᱥᱥᱚᱨ ᱠᱚᱨᱮᱱ ᱤᱥᱥᱚᱨᱮ ᱛᱟᱦᱮᱸ ᱠᱟᱱ ᱨᱮᱦᱚᱸ, ᱚᱱᱟ ᱜᱟᱹᱭ ᱜᱚᱲᱟ ᱱᱟᱸᱫᱣᱟ ᱩᱱᱤ ᱫᱚᱭ ᱵᱟᱪᱷᱟᱣ ᱮᱱᱟ᱾ ᱛᱚᱵᱮ ᱛᱮᱦᱮᱧ ᱟᱵᱚ ᱠᱚᱣᱟᱜ ᱪᱟᱹᱞᱤ ᱪᱚᱞᱚᱱ, ᱟᱵᱚ ᱠᱚᱣᱟᱜ ᱜᱩᱱ ᱵᱮᱵᱚᱦᱟᱨ, ᱟᱵᱚ ᱠᱚᱣᱟᱜ ᱨᱚᱲ ᱞᱟᱸᱫᱟ, ᱟᱵᱚ ᱠᱚᱣᱟᱜ ᱫᱩᱲᱩᱵ ᱛᱤᱸᱜᱩ, ᱛᱮᱦᱮᱧ ᱟᱵᱚ ᱫᱚ ᱪᱮᱫ ᱞᱮᱠᱟ ᱟᱵᱚ ᱢᱮᱱᱟᱜ ᱛᱟᱵᱚᱱᱟ? ᱦᱮᱸ, ᱚᱱᱟᱛᱮᱭ ᱢᱮᱱᱮᱫ ᱠᱟᱱᱟ, ᱯᱟᱹᱣᱩᱞᱮ ᱢᱮᱛᱟᱭ ᱠᱟᱱᱟ ᱟᱡᱨᱮᱱ ᱵᱟᱪᱷᱟᱣ ᱜᱤᱫᱽᱨᱟᱹ ᱛᱟᱭ, "ᱤᱢᱤᱴᱮᱴ ᱚᱱ ᱢᱤ", ᱢᱟᱱᱮ ᱤᱧ ᱞᱮᱠᱟ ᱟᱢ ᱫᱚ ᱦᱩᱫᱤᱥᱚᱜ ᱢᱮ, "ᱟᱯ ᱢᱮᱨᱮ ᱞᱤᱭᱮ ᱢᱮᱨᱮ ᱡᱮᱭᱥᱟ ᱵᱟᱱᱚ", ᱚᱱᱟᱭ ᱢᱮᱛᱟᱭ ᱠᱟᱱᱟ᱾ ᱛᱚ ᱛᱮᱦᱮᱧ ᱟᱵᱚ ᱫᱚ ᱪᱮᱫ ᱞᱮᱠᱟ ᱵᱚᱱ ᱢᱟᱱᱚᱜ ᱠᱟᱱᱟ? ᱛᱮᱦᱮᱧ ᱪᱮᱫ ᱞᱮᱠᱟ ᱟᱵᱚ ᱫᱚᱵᱚᱱ ᱛᱟᱲᱟᱢᱮᱫ ᱠᱟᱱᱟ? ᱚᱠᱚᱭ ᱵᱚᱱ ᱯᱟᱸᱡᱟᱭᱮᱫᱮ ᱠᱟᱱᱟ? ᱛᱮᱦᱮᱧ ᱢᱟᱹᱥᱤᱭᱟᱜ ᱛᱟᱲᱟᱢ ᱛᱮᱵᱚᱱ ᱛᱟᱲᱟᱢᱮᱫ ᱠᱟᱱᱟ? ᱯᱨᱚᱵᱷᱩ ᱞᱮᱠᱟ ᱟᱵᱚ ᱵᱚᱱ ᱜᱩᱱ ᱵᱮᱵᱚᱦᱟᱨᱮᱫ ᱠᱟᱱᱟ? ᱩᱱᱤᱭᱟᱜ ᱜᱩᱱ ᱠᱚ ᱟᱵᱚ ᱴᱷᱮᱱ ᱢᱮᱱᱟᱜᱼᱟ ᱥᱮ ᱵᱟᱹᱱᱩᱜᱼᱟ? ᱛᱮᱦᱮᱧ ᱫᱮᱞᱟ ᱟᱵᱚ ᱟᱵᱚ ᱛᱮᱵᱚᱱ ᱦᱩᱫᱤᱥᱚᱜ ᱢᱟ, ᱟᱵᱚ ᱛᱮᱵᱚᱱ ᱪᱤᱱᱛᱟᱹᱜ ᱢᱟ᱾ ᱛᱮᱦᱮᱧ ᱡᱩᱫᱤ ᱟᱵᱚ ᱱᱚᱝᱠᱟ ᱯᱨᱳᱜᱨᱟᱢ ᱚᱠᱟᱴᱟᱜ ᱢᱟᱨᱟᱝ ᱫᱤᱱ ᱚᱠᱟᱴᱟᱜ ᱵᱚ ᱛᱮᱦᱮᱧ ᱵᱚᱱ ᱢᱟᱱᱟᱣᱮᱫ ᱠᱟᱱ, ᱥᱮ ᱢᱟᱨᱟᱝ ᱫᱤᱱ ᱦᱟᱸᱜ ᱵᱚᱱ ᱟᱵᱚ ᱵᱚᱱ ᱤᱭᱟᱹᱜ ᱠᱟᱱ, ᱡᱟᱦᱟᱸᱭᱴᱟᱜ ᱡᱩᱫᱤ, ᱪᱮᱫ ᱢᱮᱱ ᱠᱮᱭᱟ, ᱩᱱᱤ ᱡᱩᱫᱤ ᱢᱟᱨᱮ ᱢᱟᱨᱮ ᱠᱤᱪᱨᱤᱡ ᱦᱚᱨᱚᱜ ᱤᱫᱤ ᱞᱮᱠᱷᱟᱱ, ᱩᱱᱤ ᱴᱷᱮᱱ ᱥᱟᱯᱳᱡ ᱥᱟᱵ ᱠᱟᱜ, ᱩᱱᱤ ᱴᱷᱮᱱ ᱰᱨᱮᱥ ᱜᱮ ᱵᱟᱹᱱᱩᱜ ᱛᱟᱭᱟ, ᱢᱟᱨᱮ ᱪᱟᱵᱟ ᱠᱟᱛᱮ ᱚᱲᱮᱡ ᱚᱲᱮᱡ ᱦᱚᱨᱚᱜ ᱤᱫᱤ ᱟᱠᱟᱫ, ᱞᱟᱫᱮ ᱤᱫᱤ ᱟᱠᱟᱫ, ᱛᱚᱵᱮ ᱵᱚᱱ ᱢᱮᱱ ᱠᱮᱭᱟ, "ᱦᱮᱸᱫᱟ ᱵᱤᱴᱤ, ᱟᱢ ᱫᱚ ᱵᱟᱠᱚ ᱠᱤᱨᱤᱧᱟᱜ ᱢᱮᱭᱟ? ᱦᱮᱸᱫᱟ ᱵᱟᱹᱵᱩ, ᱟᱯᱮ ᱫᱚ ᱵᱟᱠᱚ ᱠᱤᱨᱤᱧᱟᱜ ᱯᱮᱭᱟ ᱟᱝᱜᱽᱨᱚᱵ ᱠᱚᱫᱚ? ᱵᱚᱪᱷᱚᱨ ᱨᱮᱭᱟᱜ ᱢᱟᱨᱟᱝ ᱫᱤᱱ ᱠᱟᱱᱟ, ᱵᱟᱠᱚ ᱠᱩᱞᱟᱹᱣ ᱞᱮᱫ ᱯᱮᱭᱟ?" ᱦᱮᱸ, ᱟᱵᱚ ᱵᱚᱱ ᱨᱚᱲ ᱠᱚᱣᱟ ᱡᱟᱹᱨᱩᱲ ᱛᱮ᱾ ᱛᱚ ᱚᱱᱟ ᱢᱟᱨᱟᱝ ᱫᱤᱱ ᱨᱮ ᱟᱵᱚ ᱫᱚ ᱡᱚᱛᱚ ᱦᱚᱲ ᱜᱮᱵᱚᱱ ᱟᱥᱚᱜᱼᱟ ᱡᱮ ᱱᱟᱣᱟ ᱠᱤᱪᱨᱤᱡ, ᱱᱟᱣᱟᱱᱟᱜ ᱯᱳᱥᱟᱠ ᱡᱮᱢᱚᱱᱤᱧ ᱦᱚᱨᱚᱜ, ᱟᱨ ᱚᱱᱠᱟᱛᱮ ᱜᱚᱴᱟ ᱨᱟᱹᱥᱠᱟᱹ ᱵᱚᱱ ᱚᱱᱛᱚᱨ ᱛᱮ ᱮᱱᱛᱮ ᱢᱟᱨᱟᱝ ᱫᱤᱱ ᱫᱚᱧ ᱨᱟᱹᱥᱠᱟᱹ ᱫᱟᱲᱮᱭᱟᱜ, ᱚᱱᱟ ᱵᱚᱱ ᱠᱷᱚᱡᱚᱜᱼᱟ᱾ ᱚᱱᱠᱟ ᱜᱮ ᱛᱮᱦᱮᱧ ᱱᱩᱭ ᱟᱵᱚᱨᱮᱱ ᱤᱥᱥᱚᱨ ᱨᱮᱱ ᱦᱚᱯᱚᱱ ᱯᱨᱚᱵᱷᱩ ᱡᱤᱥᱩ ᱦᱚᱸ ᱩᱱᱤᱭᱟᱜ ᱫᱚ ᱪᱤᱠᱟᱭᱱᱟᱭ? ᱩᱱᱤ ᱫᱚ ᱢᱟᱱᱣᱟ ᱨᱩᱯ ᱦᱟᱛᱟᱣ ᱠᱟᱛᱮ ᱱᱚᱣᱟ ᱫᱷᱟᱹᱨᱛᱤ ᱛᱮ ᱦᱮᱡ ᱮᱱᱟ᱾ ᱚᱱᱟᱛᱮ ᱛᱮᱦᱮᱧ ᱩᱱᱤ ᱪᱮᱫ ᱞᱮᱠᱟᱭ ᱜᱩᱱ ᱠᱮᱫ, ᱚᱱᱟ ᱜᱩᱱ ᱠᱚ ᱡᱮᱢᱚᱱ ᱟᱵᱚ ᱴᱷᱮᱱ ᱛᱟᱦᱮᱱ, ᱛᱚᱵᱮ ᱠᱚ ᱢᱮᱛᱟ ᱵᱚᱱᱟ, ᱦᱮᱸ, ᱱᱩᱠᱩ ᱫᱚᱠᱚ ᱠᱷᱨᱤᱥᱴᱟᱱ ᱠᱟᱱᱟ, ᱱᱩᱠᱩ ᱫᱚᱠᱚ ᱢᱟᱹᱥᱤ ᱨᱮᱱ ᱠᱟᱱᱟ, ᱱᱩᱠᱩ ᱫᱚᱠᱚ ᱤᱥᱥᱚᱨ ᱨᱮᱱ ᱠᱟᱱᱟ, ᱟᱨ ᱱᱩᱠᱩ ᱫᱚᱠᱚ ᱢᱟᱨᱥᱟᱞ ᱨᱮᱱ ᱠᱟᱱᱟ ᱠᱚ᱾ ᱚᱱᱟᱛᱮ ᱫᱮᱞᱟ ᱛᱮᱦᱮᱧ ᱢᱟᱨᱥᱟᱞ ᱫᱚ ᱚᱠᱚᱭ ᱦᱚᱸ ᱵᱟᱵᱚᱱ ᱟᱹᱲᱤᱥᱟᱜᱼᱟ᱾ ᱚᱠᱟᱨᱮ ᱢᱟᱨᱥᱟᱞ ᱛᱟᱦᱮᱱᱟ, ᱚᱸᱰᱮ ᱫᱚ ᱧᱩᱛ ᱫᱚ ᱵᱟᱝ ᱛᱟᱦᱮᱱᱟ᱾ ᱚᱠᱟᱨᱮ ᱢᱟᱨᱥᱟᱞ ᱛᱟᱦᱮᱱᱟ, ᱚᱸᱰᱮ ᱫᱚ ᱵᱤᱞᱠᱩᱞ ᱧᱩᱛ ᱫᱚ ᱵᱟᱝ ᱛᱟᱦᱮᱱᱟ᱾ ᱛᱮᱦᱮᱧ ᱵᱟᱰᱟᱭ ᱜᱮᱭᱟᱵᱚᱱ, ᱟᱵᱚ ᱡᱚᱛᱚ ᱦᱚᱲ ᱵᱚᱱ ᱧᱮᱞᱮᱫ ᱠᱟᱱ ᱜᱮᱭᱟ, ᱪᱟᱸᱫᱚ ᱨᱟᱠᱟᱵ ᱥᱟᱶᱛᱮ ᱚᱠᱟ ᱥᱮᱡᱚᱜᱼᱟ ᱧᱩᱛ ᱫᱚ, ᱵᱟᱹᱭ ᱵᱟᱹᱭᱛᱮ ᱚᱱᱟ ᱫᱚ ᱚᱴᱟᱝ ᱪᱟᱵᱟᱜᱼᱟ, ᱟᱨ ᱚᱸᱰᱮ ᱫᱚ ᱛᱤᱥ ᱨᱮᱦᱚᱸ ᱵᱟᱝ ᱛᱟᱦᱮᱱᱟ᱾ ᱚᱱᱟᱛᱮ ᱥᱟᱹᱨᱤᱜᱮ ᱛᱮᱦᱮᱧ ᱡᱟᱦᱟᱸ ᱨᱮᱜᱮ ᱛᱟᱦᱮᱱ ᱵᱚᱱ, ᱚᱸᱰᱮ ᱫᱚ ᱡᱮᱢᱚᱱ ᱢᱟᱨᱥᱟᱞᱚᱜᱼᱟ᱾ ᱰᱤ ᱮᱞ ᱢᱩᱰᱤ, ᱚᱠᱚᱭᱴᱟᱜ ᱫᱚ ᱵᱟᱭᱵᱮᱞ ᱥᱠᱚᱞᱟᱨ ᱮ ᱛᱟᱦᱮᱸ ᱠᱟᱱ, ᱩᱱᱤ ᱢᱮᱱᱮᱫ ᱠᱟᱱ ᱛᱟᱦᱮᱱᱟ, "Kindle your light, let the people see your light." ᱚᱱᱟᱭ ᱢᱮᱱᱮᱫ ᱠᱟᱱᱟ, ᱠᱮᱱᱰᱮᱞ ᱠᱷᱟᱹᱞᱤ ᱥᱟᱵ ᱠᱟᱜ ᱛᱮᱫᱚ ᱵᱟᱝ ᱦᱩᱭᱩᱜᱼᱟ, ᱚᱱᱟ ᱠᱮᱱᱰᱮᱞ ᱫᱚ ᱪᱤᱠᱟ ᱦᱩᱭᱩᱜᱼᱟ? ᱪᱷᱚᱨᱟ ᱦᱩᱭᱩᱜᱼᱟ, ᱡᱩᱞᱟ ᱦᱩᱭᱩᱜᱼᱟ, ᱟᱨ ᱛᱚᱵᱮ ᱛᱚ ᱚᱱᱟ ᱠᱮᱱᱰᱮᱞ ᱫᱚ, ᱚᱱᱟ ᱢᱳᱢᱵᱟᱛᱤ ᱫᱚ ᱪᱤᱠᱟᱜᱼᱟ? ᱡᱩᱞᱩᱜᱼᱟ᱾ ᱚᱱᱟᱛᱮ ᱢᱮᱱᱮᱫ ᱠᱟᱱᱟ, "Kindle your light, let the people see your light."